ᱥᱟᱹᱜᱩᱱ ᱡᱚᱦᱟᱨ ᱟᱨ ᱢᱤᱫᱴᱟᱝ ᱵᱷᱤᱰᱤᱭᱳ᱾ ᱛᱚᱵᱮ ᱟᱥᱟᱭ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱜ ᱞᱤᱧᱟ᱾ ᱛᱮᱦᱮᱧ ᱫᱚ ᱱᱚᱜᱼᱚᱭ ᱫᱟᱹᱥᱤᱥᱚᱲ ᱟᱹᱛᱩ ᱨᱤᱧ ᱦᱮᱡ ᱟᱠᱟᱱᱟ᱾ ᱱᱚᱣᱟ ᱫᱚ ᱱᱟᱦᱟᱜ ᱵᱟᱝᱨᱤᱯᱚᱥᱤ ᱵᱞᱚᱠ ᱨᱮ ᱯᱟᱲᱟᱜ ᱠᱟᱱ ᱛᱟᱵᱚᱱᱟ᱾ ᱟᱫᱚ ᱵᱟᱝᱨᱤᱯᱚᱥᱤ ᱱᱟᱦᱟᱜ ᱡᱟᱥᱴ 5 ᱠᱤᱞᱳᱢᱤᱴᱟᱨ ᱯᱟᱠᱷᱟ ᱯᱟᱠᱷᱤ ᱥᱮᱱ ᱦᱩᱭᱩᱜᱼᱟ᱾ ᱟᱫᱚ ᱚᱸᱰᱮ ᱜᱮ ᱱᱟᱦᱟᱜ ᱵᱚᱱ ᱦᱮᱡ ᱥᱮᱴᱮᱨ ᱧᱚᱜ ᱟᱠᱟᱱᱟ᱾ ᱟᱫᱚ ᱱᱚᱰᱮ ᱱᱟᱦᱟᱜ ᱛᱮᱦᱮᱧ ᱫᱚ 8, 9 ᱛᱟᱹᱨᱤᱠᱷ ᱠᱟᱱᱟ, ᱢᱟᱱᱮ 8 ᱛᱟᱹᱨᱤᱠᱷ ᱧᱤᱫᱟᱹ ᱯᱨᱳᱜᱨᱟᱢ ᱛᱟᱦᱮᱸ ᱠᱟᱱᱟ᱾ 8 ᱛᱟᱹᱨᱤᱠᱷ ᱧᱤᱫᱟᱹ ᱯᱨᱳᱜᱨᱟᱢ ᱛᱟᱦᱮᱸ ᱠᱟᱱᱟ᱾ ᱟᱫᱚ ᱛᱮᱦᱮᱧ ᱫᱚ ᱥᱮᱛᱟᱜ ᱠᱟᱱᱟ, 9 ᱛᱟᱹᱨᱤᱠᱷ ᱜᱚᱫ ᱠᱟᱱᱟ᱾ ᱟᱫᱚ ᱟᱹᱰᱤ ᱥᱮᱛᱟᱜ ᱥᱮᱛᱟᱜ ᱜᱮ ᱦᱮᱡ ᱛᱟᱵᱚᱱᱟ᱾ ᱱᱤᱛᱚᱜ ᱫᱚ ᱱᱟᱦᱟᱜ ᱯᱨᱟᱭᱤᱡᱽ ᱪᱟᱯᱟᱞ ᱠᱚ ᱦᱩᱭᱩᱜᱼᱟ ᱟᱨ ᱢᱤᱫ ᱟᱠᱷᱲᱟ ᱜᱟᱱ ᱱᱟᱦᱟᱜ ᱮᱱᱮᱡ ᱟᱹᱪᱩᱨ ᱧᱚᱜ ᱦᱚᱪᱚ ᱠᱚᱣᱟ ᱠᱚ᱾ ᱛᱚ ᱚᱱᱟ ᱜᱮ ᱱᱟᱦᱟᱜ ᱵᱚᱱ ᱧᱮᱞ ᱥᱟᱸᱜᱮ ᱧᱚᱜ ᱟᱨ ᱪᱮᱫ ᱯᱨᱟᱭᱤᱡᱽ ᱠᱚ ᱫᱚᱦᱚ ᱟᱠᱟᱫᱼᱟ᱾ ᱛᱚ ᱫᱮᱞᱟ ᱵᱚᱱ ᱟᱠᱷᱲᱟ ᱥᱮᱫ ᱵᱚᱱ ᱪᱟᱞᱟᱜᱼᱟ, ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱢᱟ᱾ ᱟᱨ ᱱᱚᱜᱼᱚ ᱱᱚᱝᱠᱟ ᱦᱟᱸᱜ ᱥᱟᱡᱟᱣ ᱠᱚᱫᱚ ᱦᱩᱭ ᱟᱠᱟᱱ ᱛᱟᱵᱚᱱᱟ᱾ ᱱᱚᱰᱮ ᱚᱞ ᱟᱠᱟᱫ ᱠᱚ ᱱᱟᱦᱟᱜ ᱫᱮ ᱫᱮᱞᱟ ᱢᱮᱱᱛᱮ᱾ ᱟᱨ ᱫᱮᱞᱟ ᱚᱱᱟ ᱟᱠᱷᱲᱟ ᱥᱮᱫ ᱜᱮᱵᱚᱱ ᱪᱟᱞᱟᱜ ᱛᱟᱵᱚᱱᱟ᱾ ᱟᱵᱚᱨᱮᱱ ᱠᱚᱲᱟ ᱢᱮᱱᱟᱜ ᱠᱚᱣᱟ ᱱᱩᱠᱩ, ᱡᱚᱛᱚ ᱱᱩᱠᱩ ᱤᱭᱩᱴᱩᱵᱟᱨ ᱠᱟᱱ ᱛᱟᱵᱚᱱᱟ ᱠᱚ, ᱡᱮ ᱡᱟᱨ ᱠᱟᱹᱢᱤ ᱨᱮ ᱢᱮᱱᱟᱜ ᱟᱠᱟᱫ ᱠᱚᱣᱟ᱾ ᱱᱤᱛᱚᱜ ᱱᱟᱦᱟᱜ ᱱᱟᱥᱮᱱᱟᱜ ᱮᱱᱮᱡ ᱦᱩᱭ ᱧᱚᱜᱚᱜᱼᱟ, ᱮᱱᱮᱡ ᱥᱟᱶᱛᱮ ᱫᱚᱦᱲᱟ ᱛᱤᱱᱟᱹᱜ ᱦᱚᱲ ᱯᱨᱟᱭᱤᱡᱽ ᱠᱚ ᱧᱟᱢ ᱟᱠᱟᱫᱼᱟ, ᱚᱱᱟ ᱜᱮ ᱱᱟᱦᱟᱜ ᱵᱚᱱ ᱧᱮᱞ ᱧᱚᱜᱟ᱾ ᱴᱷᱤᱠ ᱜᱮᱭᱟ, ᱫᱮᱞᱟ ᱵᱚᱱ ᱚᱱᱟ ᱟᱠᱷᱲᱟ ᱥᱮᱱ ᱵᱚᱱ ᱪᱟᱞᱟᱣ ᱞᱮᱱ ᱜᱮ᱾ ᱞᱮ ᱦᱚᱦᱚᱣᱟᱯᱮ ᱠᱟᱱᱟ, ᱟᱯᱮ ᱦᱚᱸ ᱱᱚᱛᱮ ᱚᱰᱚᱠ ᱦᱤᱡᱩᱜ ᱯᱮ᱾ ᱱᱟᱦᱟᱜ ᱛᱟᱵᱚ ᱟᱠᱷᱲᱟ ᱠᱚᱫᱚ ᱟᱹᱰᱤ ᱪᱮᱦᱨᱟ ᱠᱚ ᱥᱟᱡᱟᱣ ᱟᱠᱟᱫᱼᱟ᱾ ᱟᱨ ᱡᱟᱦᱟᱸ ᱠᱤ ᱯᱮᱲᱟ ᱠᱚᱫᱚ ᱛᱤᱱᱟᱹᱜ ᱠᱚ ᱛᱟᱦᱮᱸ ᱠᱟᱱᱟ, ᱚᱱᱟ ᱵᱟᱵᱚᱱ ᱞᱟᱹᱭ ᱫᱟᱲᱮᱭᱟᱜ ᱠᱟᱱᱟ᱾ ᱥᱮᱛᱟᱜ ᱩᱛᱟᱹᱨ ᱟᱠᱟᱱᱟ ᱱᱤᱛᱚᱜ ᱫᱚ᱾ ᱟᱨ ᱟᱠᱷᱲᱟ ᱥᱟᱡᱟᱣ ᱵᱚᱱ ᱧᱮᱞ ᱠᱷᱟᱱ ᱟᱹᱰᱤ ᱪᱚᱨᱚᱠ ᱠᱚ ᱥᱟᱡᱟᱣ ᱟᱠᱟᱫᱼᱟ ᱟᱠᱷᱲᱟ ᱠᱚᱫᱚ ᱛᱟᱵᱚᱱ᱾ ᱟᱨ ᱯᱨᱟᱭᱤᱡᱽ ᱠᱚ ᱚᱱᱠᱟ ᱢᱟ ᱵᱮᱥ ᱵᱮᱥ ᱠᱚ ᱫᱚᱦᱚ ᱟᱠᱟᱫᱼᱟ, ᱰᱨᱮᱥᱤᱝ ᱴᱮᱵᱩᱞ ᱟᱨ ᱴᱷᱤᱞᱤ ᱠᱚ ᱱᱟᱦᱟᱜ᱾ ᱟᱫᱚ ᱚᱱᱛᱮ ᱥᱩᱨ ᱫᱷᱟᱨᱟᱧ ᱪᱟᱞᱟᱜᱼᱟ, ᱚᱱᱛᱮ ᱠᱷᱚᱱ ᱵᱚᱱ ᱧᱮᱞᱟ᱾ ᱢᱟᱹᱫᱟᱹᱲᱤᱭᱟᱹ ᱠᱤᱱ, ᱟᱹᱵᱤᱱ ᱦᱚᱸ ᱨᱩ ᱵᱤᱱ ᱢᱩᱪᱟᱹᱫᱟ, ᱱᱟᱛᱮ ᱟᱵᱚᱣᱟᱜ ᱠᱟᱹᱢᱤ ᱦᱚᱨᱟ ᱦᱚᱸᱵᱚᱱ ᱮᱦᱚᱵ ᱤᱫᱤᱭᱟ᱾ ᱮᱱᱮᱡ ᱫᱟᱲᱮᱭᱟᱜᱼᱟ᱾ ᱵᱟᱦᱨᱮ ᱠᱷᱚᱱ ᱡᱟᱦᱟᱸ ᱠᱚᱵᱚᱱ ᱠᱚᱭᱚᱜᱮᱜᱼᱟ, ᱚᱸᱰᱮ ᱮᱱᱮᱡ ᱦᱚᱸᱵᱚᱱ ᱥᱟᱵ ᱢᱮᱥᱟ ᱫᱟᱲᱮᱭᱟᱜ ᱜᱮᱭᱟ, ᱮᱱᱮᱡ ᱫᱟᱲᱮᱭᱟᱜ ᱜᱮᱭᱟ ᱵᱚᱱ᱾ ᱟᱨ ᱛᱤᱨᱚᱜ ᱞᱮᱱᱠᱷᱟᱱ ᱜᱚᱥᱚ ᱜᱚᱥᱚ ᱫᱩᱠ ᱟᱠᱟᱱ ᱞᱮᱠᱟᱢ ᱵᱩᱡᱷᱟᱹᱣᱟ, ᱨᱟᱹᱥᱠᱟᱹ ᱫᱚ ᱵᱟᱹᱱᱩᱜ ᱢᱮ ᱞᱮᱠᱟᱢ ᱵᱩᱡᱷᱟᱹᱣᱟ, ᱚᱱᱠᱟ ᱫᱚ ᱵᱟᱠᱷᱟᱱᱮᱢ ᱧᱮᱞᱚᱜᱼᱟ᱾ ᱦᱚᱞᱟ ᱢᱟᱦᱫᱮᱨ ᱠᱟᱹᱴᱤᱡ ᱮᱢ ᱫᱩᱠ ᱟᱠᱟᱱᱟ, ᱵᱟᱠᱷᱟᱱ ᱪᱮᱫ ᱪᱚ ᱚᱲᱟᱜ ᱨᱮ ᱯᱟᱞᱮ ᱩᱭᱦᱟᱹᱨ ᱠᱟᱱ, ᱵᱟᱠᱷᱟᱱ ᱫᱚ ᱟᱹᱲᱤᱥ ᱟᱠᱟᱱ ᱞᱮᱠᱟᱢ ᱧᱮᱞᱚᱜᱼᱟ᱾ ᱨᱟᱹᱥᱠᱟᱹ ᱨᱮ ᱵᱚᱱ ᱮᱱᱮᱡ ᱠᱟᱱᱟ, ᱢᱮᱫ ᱦᱟᱸᱜ ᱡᱤᱭᱟᱹᱲ ᱧᱮᱞᱚᱜᱼᱟ, ᱢᱩᱲᱟᱹ ᱞᱟᱸᱫᱟ ᱞᱟᱸᱫᱟ ᱦᱤᱡᱩᱜ ᱧᱮᱞᱚᱜᱼᱟ᱾ ᱟᱵᱚᱨᱮᱱ ᱠᱚᱲᱟ ᱫᱚ ᱱᱤᱛᱚᱜ ᱫᱚ ᱟᱞᱚ ᱯᱮ ᱵᱟᱛᱟᱣᱟ᱾ ᱡᱟᱦᱟᱸ ᱛᱤᱱᱟᱹᱜ ᱠᱚᱲᱟ ᱦᱮᱱᱟᱜ ᱠᱚᱣᱟ, ᱢᱤᱫᱴᱤᱡ ᱠᱩᱲᱤ ᱠᱚ ᱛᱟᱞᱟ ᱨᱮ ᱟᱞᱚ ᱯᱮ ᱵᱟᱛᱟᱣᱟ᱾ ᱱᱚᱰᱮ ᱢᱟᱹᱭᱤᱠ ᱛᱮ ᱦᱚᱦᱚᱜ ᱠᱟᱱᱟ, ᱱᱟᱥᱮᱱᱟᱜ ᱵᱚᱱ ᱟᱸᱡᱚᱢ ᱢᱟ᱾ ᱠᱩᱲᱤ ᱛᱟᱞᱟ ᱡᱟᱦᱟᱸ ᱠᱚᱲᱟ ᱢᱚᱥᱟ ᱵᱚᱱ ᱟᱫᱚ ᱯᱷᱚᱞᱚ ᱡᱟᱦᱟᱸᱭ ᱯᱮᱲᱟ ᱠᱩᱲᱤ ᱟᱹᱵᱤᱱ ᱠᱚᱲᱟ ᱵᱤᱱ ᱥᱟᱵ ᱟᱠᱟᱫ ᱠᱤᱱᱟ, ᱩᱱᱠᱤᱱ ᱫᱚ ᱟᱲᱟᱜ ᱠᱟᱹᱠᱤᱱ ᱵᱤᱱ᱾ ᱱᱤᱛᱚᱜ ᱢᱟᱹᱭᱤᱠ ᱛᱮ ᱦᱚᱦᱚᱜ ᱠᱟᱱᱟ, ᱟᱸᱡᱚᱢ ᱵᱤᱱ ᱠᱚᱲᱟ ᱠᱤᱱ᱾ ᱚᱱᱛᱮ ᱨᱮ ᱚᱱᱠᱟ ᱥᱤᱨᱤᱭᱟᱞ ᱨᱮ ᱛᱤᱸᱜᱩ ᱦᱟᱛᱟᱲᱚᱜ ᱯᱮ᱾ ᱱᱤᱛᱚᱜ ᱮᱛᱚᱦᱚᱵ 555, ᱧᱩᱛᱩᱢ ᱥᱩᱢᱚᱛᱤ ᱢᱩᱨᱢᱩ, ᱟᱹᱛᱩ ᱡᱚᱝᱠᱟ, ᱫᱟᱹᱥᱤᱥᱚᱞ ᱟᱹᱛᱩ ᱨᱮ ᱜᱚᱡᱮᱱᱫᱨᱚ ᱴᱩᱰᱩ ᱚᱲᱟᱜ ᱨᱮ ᱯᱮᱲᱟ ᱦᱮᱡ ᱟᱠᱟᱱᱟ᱾ ᱴᱷᱚᱸᱜᱟ᱾ ᱛᱷᱟᱨᱰ ᱯᱨᱟᱭᱤᱡᱽ, ᱴᱳᱠᱚᱱ ᱱᱚᱢᱵᱚᱨ 6, ᱧᱩᱛᱩᱢ ᱯᱟᱱᱢᱚᱬᱤ ᱴᱩᱰᱩ, ᱟᱹᱛᱩ ᱠᱩᱠᱲᱟᱩᱸᱰᱟ, ᱯᱮᱲᱟ ᱪᱟᱸᱫᱽᱨᱟᱭ ᱢᱩᱨᱢᱩ ᱚᱲᱟᱜ ᱨᱮ ᱯᱮᱲᱟ ᱦᱮᱡ ᱟᱠᱟᱱᱟ᱾ ᱯᱷᱳᱨᱛᱷ ᱯᱨᱟᱭᱤᱡᱽ, ᱴᱳᱠᱚᱱ ᱱᱚᱢᱵᱚᱨ 1, ᱧᱩᱛᱩᱢ ᱥᱤᱛᱟᱢᱚᱬᱤ ᱴᱩᱰᱩ, ᱟᱹᱛᱩ ᱟᱹᱬᱩᱣᱟᱹ, ᱩᱱᱤ ᱢᱮᱜᱷᱨᱟ ᱦᱟᱸᱥᱫᱟ ᱚᱲᱟᱜ ᱨᱮ ᱯᱮᱲᱟ ᱦᱮᱡ ᱟᱠᱟᱱᱟ᱾ ᱯᱷᱤᱯᱛᱷ ᱯᱨᱟᱭᱤᱡᱽ, ᱴᱳᱠᱚᱱ ᱱᱚᱢᱵᱚᱨ 7, ᱧᱩᱛᱩᱢ ᱢᱟᱢᱟᱞᱤ ᱢᱟᱨᱰᱤ, ᱟᱹᱛᱩ ᱡᱷᱚᱨᱚᱱ, ᱵᱟᱹᱨᱤᱭᱟᱹ ᱢᱟᱨᱰᱤ ᱠᱩᱱᱟ, ᱩᱱᱤ ᱚᱲᱟᱜ ᱨᱮ ᱯᱮᱲᱟ ᱦᱮᱡ ᱟᱠᱟᱱᱟ᱾ ᱡᱟᱦᱟᱸ ᱠᱤ ᱱᱟᱦᱟᱜ ᱰᱨᱮᱥᱤᱝ ᱴᱮᱵᱩᱞ ᱢᱮᱱᱟᱜ ᱟᱠᱟᱫ, ᱚᱱᱟ ᱜᱮ ᱱᱟᱦᱟᱜ ᱪᱟᱯᱟᱞ ᱦᱩᱭᱩᱜ ᱞᱟᱹᱜᱤᱫ᱾ ᱟᱫᱚ ᱚᱱᱟ ᱜᱮ ᱧᱮᱞ ᱥᱟᱸᱜᱮ ᱧᱚᱜᱟ᱾ ᱟᱨ ᱦᱟᱸᱰᱮ ᱱᱟᱦᱟᱜ ᱯᱮ ᱧᱮᱞᱮᱭᱟ᱾ ᱧᱮᱞ ᱠᱚᱫᱚ ᱱᱟᱦᱟᱜ᱾ ᱣᱟᱴᱥᱮᱯ ᱨᱮ ᱞᱮ ᱵᱷᱮᱡᱟ ᱟᱯᱮᱭᱟ᱾ ᱚᱸᱰᱮ ᱱᱟᱦᱟᱜ ᱧᱮᱞ ᱠᱚᱯᱮ ᱟᱹᱛᱩ ᱨᱮᱱ ᱫᱚ ᱱᱟᱦᱟᱜ᱾ ᱦᱟᱹᱱᱤ, ᱦᱟᱹᱱᱤ, ᱦᱮᱞᱳᱭ ᱢᱮ᱾ ᱦᱟᱹᱱᱤ, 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 ᱦᱟᱹᱱᱤ᱾ ᱟᱨ ᱢᱤᱫᱴᱤᱡ, ᱟᱨ ᱢᱤᱫᱴᱤᱡ, ᱟᱨ ᱢᱤᱫᱴᱤᱡ᱾ ᱦᱮᱞᱳᱭ ᱢᱮ᱾ ᱯᱷᱳᱱ ᱞᱮ ᱢᱮ᱾ ᱵᱟᱭ ᱜᱟᱱᱚᱜ ᱠᱟᱱᱟ, ᱚᱸᱰᱮ ᱜᱮ ᱱᱚᱝᱠᱟ ᱢᱮᱱ ᱠᱟᱛᱮ ᱱᱟᱹᱭ ᱮᱢᱟᱭ ᱢᱮ᱾ ᱯᱷᱟᱥᱴ ᱥᱤᱨᱯᱟᱹ ᱞᱮᱠᱟᱛᱮ ᱠᱤᱱ ᱧᱟᱢᱟ᱾ ᱱᱩᱠᱤᱱ ᱫᱚ ᱛᱟᱵᱚᱱ ᱧᱮᱧᱮᱞᱤᱭᱟᱹ ᱦᱚᱲ ᱠᱚ, ᱥᱟᱱᱟᱢ ᱜᱮ ᱛᱤ ᱯᱷᱟᱭᱞᱟ ᱛᱮᱵᱚᱱ ᱥᱟᱨᱦᱟᱣ ᱧᱚᱜ ᱠᱚᱣᱟ᱾ ᱴᱟᱢᱟᱠ ᱨᱩ ᱞᱮᱠᱟ᱾ ᱢᱟᱢᱟ᱾ ᱢᱟᱢᱟ ᱦᱟᱛ᱾ ᱢᱟ ᱟᱡ ᱫᱚ᱾ ᱚ, ᱢᱮᱢᱮᱱ ᱜᱮ ᱵᱟᱲᱟᱭᱟ᱾ ᱢᱤᱫ ᱡᱮᱠᱷᱟ ᱨᱮ ᱱᱚᱝᱠᱟ ᱠᱟᱜ ᱢᱮ, ᱵᱟᱥ᱾ ᱦᱩᱭᱱᱟ᱾ ᱦᱚᱸ, ᱦᱩᱭᱱᱟᱞᱮ᱾ ᱦᱚᱸ᱾ ᱦᱚᱸ, ᱩᱱᱤ ᱥᱚᱵ ᱨᱤᱱᱤᱡ ᱵᱚᱸᱜᱟ, ᱦᱳᱭ᱾ ᱵᱤᱴᱤ, ᱱᱚᱛᱮ ᱤᱧ ᱱᱟᱥᱮ ᱤᱧ ᱠᱩᱞᱤ ᱧᱚᱜ ᱢᱮᱭᱟ᱾ ᱟᱢ, ᱟᱯᱮ ᱟᱹᱛᱩ ᱪᱤᱠᱟᱹ ᱰᱟᱸᱜᱟ? ᱟᱨ ᱚᱠᱟ ᱠᱚᱨᱮ ᱟᱢᱮᱢ ᱟᱬᱜᱚ ᱵᱟᱲᱟ ᱟᱠᱟᱱᱟ? ᱦᱳᱭ, ᱟᱬᱜᱚ ᱵᱟᱲᱟ ᱟᱠᱟᱱ ᱜᱮᱭᱟᱞᱤᱧ᱾ ᱛᱮᱦᱮᱧ ᱱᱚᱣᱟ ᱟᱞᱮ ᱫᱟᱹᱥᱤᱥᱚᱞ ᱟᱹᱛᱩ ᱠᱷᱚᱱ ᱢᱤᱥ ᱤᱱᱰᱤᱭᱟ ᱧᱩᱛᱩᱢ ᱛᱮ ᱯᱩᱭᱞᱩ ᱴᱷᱟᱶ ᱮᱢ ᱦᱟᱢᱮᱴ ᱠᱮᱜᱼᱟ᱾ ᱱᱚᱝᱠᱟ ᱟᱨ ᱢᱟᱲᱟᱝ ᱠᱚᱨᱮ ᱯᱩᱭᱞᱩ ᱴᱷᱟᱶ ᱮᱢ ᱦᱟᱢᱮᱴ ᱵᱟᱲᱟ ᱟᱠᱟᱫᱟ? ᱦᱟᱢᱮᱴ ᱵᱟᱲᱟ ᱟᱠᱟᱫ ᱞᱤᱧ᱾ ᱟᱹᱰᱤ ᱟᱹᱰᱤ ᱥᱟᱨᱦᱟᱣ᱾ ᱡᱟᱣ ᱱᱩᱭ ᱢᱟᱹᱭ ᱵᱤᱴᱤ ᱫᱚ ᱱᱚᱝᱠᱟᱱᱟᱜ ᱠᱟᱨ ᱠᱚᱨᱮ ᱟᱹᱰᱤ ᱯᱟᱹᱨᱩᱠᱷᱤᱭᱟᱹ ᱜᱮᱭᱟ᱾ ᱡᱟᱦᱟᱸ ᱦᱚᱸ ᱦᱚᱞᱟ ᱠᱷᱚᱱ ᱧᱮᱞ ᱠᱟᱱ ᱜᱮᱭᱟ, ᱞᱮᱛᱟᱲ ᱜᱮ ᱢᱟᱲᱟᱝ ᱨᱮ ᱮᱱᱮᱡ ᱟᱠᱟ ᱜᱮ ᱛᱟᱦᱮᱸ ᱠᱟᱱ ᱛᱟᱦᱮᱸᱱᱟ, ᱚᱱᱟᱛᱮ ᱟᱹᱰᱤ ᱞᱟᱥᱮᱨ ᱟᱠᱟᱱ ᱜᱮᱭᱟ᱾ ᱦᱳᱭ᱾ ᱩᱫᱚᱭ ᱥᱚᱨᱮᱱ᱾ ᱦᱳᱭ᱾ ᱟᱢ ᱟᱭᱳᱣᱟᱜ ᱧᱩᱛᱩᱢ ᱫᱚ ᱪᱮᱫ? ᱟᱭᱳᱣᱟᱜ ᱧᱩᱛᱩᱢ ᱫᱚ ᱯᱟᱨᱵᱚᱛᱤ ᱥᱚᱨᱮᱱ᱾ ᱟᱯᱮᱭᱟᱜ ᱪᱤᱛᱤᱨᱴᱟᱝᱜᱚᱨ ᱟᱹᱛᱩ ᱫᱚ ᱚᱠᱟ ᱵᱞᱚᱠ ᱨᱮ ᱯᱟᱲᱟᱜ ᱠᱟᱱᱟ? ᱡᱟᱢᱫᱟ ᱵᱞᱚᱠ᱾ ᱟᱹᱰᱤ ᱟᱹᱰᱤ ᱥᱟᱨᱦᱟᱣ᱾ ᱵᱤᱴᱤ, ᱟᱢᱟᱜ ᱠᱣᱟᱞᱤᱯᱷᱤᱠᱮᱥᱚᱱ, ᱢᱟᱱᱮ ᱛᱤᱱᱟᱹᱜ ᱵᱚᱱ ᱯᱟᱲᱦᱟᱣ ᱟᱠᱟᱱᱟ? +3 ᱯᱟᱲᱦᱟᱣ ᱠᱟᱱᱟ, ᱥᱮᱠᱮᱱᱰ ᱤᱭᱟᱨ, ᱠᱮᱢᱮᱥᱴᱨᱤ ᱚᱱᱟᱨᱥ᱾ ᱚᱠᱟ ᱠᱚᱞᱮᱡᱽ ᱱᱚᱣᱟ ᱫᱚ? ᱥᱤᱢᱟᱱᱛᱚ ᱰᱤᱜᱽᱨᱤ ᱠᱚᱞᱮᱡᱽ᱾ ᱥᱤᱢᱟᱱᱛᱚ ᱤᱧᱡᱤᱱᱤᱭᱟᱨᱤᱝ ᱠᱚᱞᱮᱡᱽ᱾ ᱥᱤᱢᱟᱱᱛᱚ ᱰᱤᱜᱽᱨᱤ ᱠᱚᱞᱮᱡᱽ᱾ ᱵᱤᱴᱤ, ᱟᱵᱚ ᱠᱚᱣᱟᱜ ᱚᱞ ᱪᱤᱠᱤ ᱢᱮᱱᱟᱜᱼᱟ? ᱟᱹᱞᱤᱧᱟᱜ ᱚᱞ ᱞᱤᱧ ᱵᱟᱲᱟᱭᱟ ᱟᱨ ᱟᱵᱚᱣᱟᱜ ᱞᱤᱧ ᱵᱟᱲᱟᱭᱟ᱾ ᱛᱤᱱᱟᱹᱜ ᱵᱤᱱᱤᱰ ᱵᱤᱱ ᱮᱢ ᱟᱠᱟᱫᱟ? ᱚᱠᱟ ᱵᱤᱱᱤᱰ ᱵᱤᱱ ᱮᱢ ᱟᱠᱟᱫᱟ? ᱮᱢ ᱵᱟᱲᱟ ᱟᱠᱟᱫᱟ ᱵᱤᱱ? ᱢᱤᱫ ᱫᱷᱟᱣ ᱜᱮᱞᱤᱧ ᱮᱢ ᱟᱠᱟᱫᱟ, ᱛᱟᱨᱯᱚᱨᱮ ᱢᱟ ᱮᱰᱢᱤᱥᱚᱱ ᱞᱮᱱ +3, ᱛᱚ ᱥᱮᱠᱮᱱᱰ ᱮᱠᱡᱟᱢ ᱵᱟᱹᱞᱤᱧ ᱮᱢ ᱫᱟᱲᱮ ᱟᱠᱟᱫᱟ᱾ ᱥᱟᱢᱟᱨ ᱨᱮ ᱛᱟᱦᱮᱱ ᱥᱚᱢᱚᱭ ᱞᱤᱧ ᱯᱟᱲᱦᱟᱜ ᱠᱟᱱ ᱛᱟᱦᱮᱸᱫ᱾ ᱟᱹᱰᱤ ᱟᱹᱰᱤ ᱥᱟᱨᱦᱟᱣ᱾ ᱛᱚ, ᱥᱟᱨᱴᱤᱯᱷᱤᱠᱮᱴ ᱠᱚᱫᱚ ᱵᱤᱱᱤᱰ ᱮᱢ ᱠᱟᱛᱮ ᱵᱟᱢ ᱧᱟᱢ ᱟᱠᱟᱫᱟ? ᱴᱷᱤᱠ ᱜᱮᱭᱟ᱾ ᱵᱤᱴᱤ, ᱟᱨᱦᱚᱸ ᱠᱟᱹᱡ ᱥᱮᱬᱟ ᱤᱫᱤ ᱢᱮ᱾ ᱟᱨ ᱚᱱᱟ ᱨᱮᱱᱟᱜ, ᱱᱤᱛᱚᱜ ᱫᱚ ᱚᱱᱟ ᱫᱚᱥᱟᱨ ᱥᱤᱨᱯᱟᱹ ᱠᱟᱱᱟ ᱱᱟᱜ᱾ ᱧᱮᱞ ᱞᱮ ᱠᱚ, ᱨᱟᱹᱥᱠᱟᱹ ᱥᱟᱛᱟᱜ ᱱᱟᱥᱮᱱᱟᱜ ᱵᱚᱱ ᱛᱷᱟᱭᱚ ᱧᱚᱜ, ᱛᱷᱟᱭᱚ ᱞᱮᱠᱷᱟᱱ ᱫᱚ ᱜᱚᱱᱚᱝ ᱫᱚ ᱦᱟᱸᱜ ᱵᱟᱝ ᱯᱟᱲᱟᱜ ᱠᱟᱱᱟ᱾ ᱵᱩᱨᱩ ᱞᱮᱠᱟ ᱦᱟᱨᱟ ᱠᱚᱜ ᱢᱮ᱾ ᱟᱹᱛᱩ? ᱡᱚᱠᱟ᱾ ᱫᱟᱹᱥᱤᱥᱚᱲ ᱟᱹᱛᱩ ᱫᱚ ᱚᱠᱚᱭ ᱚᱲᱟᱜ ᱨᱮ ᱯᱟᱲᱟᱣ ᱦᱮᱡ ᱟᱠᱟᱱᱟ? ᱜᱚᱡᱮᱱᱫᱨᱚ ᱴᱩᱰᱩ᱾ ᱩᱱᱤ ᱫᱚ ᱪᱮᱫ ᱞᱮᱠᱟ ᱯᱮᱲᱟ, ᱪᱤᱞᱤ ᱟᱠᱟᱫᱮᱭᱟ? ᱠᱩᱢᱟᱹᱝ᱾ ᱟᱢ ᱵᱟᱵᱟᱣᱟᱜ ᱧᱩᱛᱩᱢ? ᱜᱟᱡᱮᱱᱫᱨᱚ ᱢᱩᱨᱢᱩ᱾ ᱟᱭᱳ? ᱫᱩᱞᱟᱨᱤ ᱢᱩᱨᱢᱩ᱾ ᱟᱢ, ᱡᱚᱝᱠᱟ ᱫᱚ ᱟᱯᱮ ᱫᱚ ᱚᱠᱟ ᱵᱞᱚᱠ ᱯᱟᱲᱟᱜ ᱠᱟᱱᱟ? ᱵᱟᱝᱨᱤᱯᱚᱥᱤ ᱵᱞᱚᱠ᱾ ᱟᱢᱟᱜ ᱩᱲᱤᱭᱟ ᱛᱮ ᱠᱣᱟᱞᱤᱯᱷᱤᱠᱮᱥᱚᱱ ᱛᱤᱱᱟᱹᱜ ᱮᱢ ᱚᱞ ᱯᱟᱲᱦᱟᱣ ᱟᱠᱟᱱᱟ? 9 ᱠᱞᱟᱥ᱾ ᱚᱱᱟ ᱫᱚ ᱚᱠᱟ ᱥᱠᱩᱞ ᱠᱟᱱᱟ? ᱡᱷᱤᱠ ᱯᱟᱦᱟᱲᱤ᱾ ᱵᱤᱴᱤ, ᱟᱵᱚᱣᱟᱜ ᱚᱞ ᱢᱮᱱᱟᱜᱼᱟ ᱢᱮᱱᱛᱮ ᱵᱟᱲᱟᱭ ᱠᱟᱜᱼᱟ ᱪᱮ ᱵᱟᱝ? ᱦᱚᱸ, ᱵᱟᱲᱟᱭ ᱠᱮᱜᱼᱟᱹᱧ᱾ ᱚᱞ ᱵᱤᱱ ᱪᱮᱫ ᱟᱠᱟᱫ ᱪᱮ ᱵᱟᱝ? ᱩᱱᱟᱹᱜ ᱫᱚ ᱵᱟᱝ ᱜᱮ, ᱚ ᱟ ᱜᱮᱞᱤᱧ ᱵᱟᱲᱟᱭᱟ᱾ ᱵᱤᱴᱤ, ᱟᱵᱚᱣᱟᱜ ᱱᱚᱣᱟ ᱚᱞᱪᱤᱠᱤ ᱡᱚᱛᱚ ᱦᱚᱲ ᱚᱲᱟᱜ ᱚᱲᱟᱜ ᱡᱚᱛᱚ ᱦᱚᱲ ᱵᱚᱱ ᱪᱮᱫ ᱪᱟᱵᱟᱭ ᱞᱟᱹᱜᱤᱫ ᱛᱮ ᱚᱞᱪᱤᱠᱤ ᱢᱤᱥᱚᱱ 2025 ᱱᱮᱥᱟᱜ ᱥᱮᱨᱢᱟ ᱜᱩᱨᱩ ᱜᱚᱢᱠᱮ ᱚᱞᱪᱤᱠᱤ ᱮᱛᱚᱦᱚᱵ ᱨᱮᱱᱟᱜ ᱱᱮᱥᱟᱜ ᱫᱚ 100 ᱥᱮᱨᱢᱟ ᱯᱩᱨᱟᱹᱣ ᱮᱱᱟ᱾ ᱡᱚᱛᱚ ᱦᱚᱲ ᱵᱚᱱ ᱪᱮᱫᱚᱜ ᱚᱱᱟ ᱠᱷᱟᱹᱛᱤᱨ ᱛᱮ ᱟᱹᱰᱤ ᱞᱚᱲᱟ ᱟᱠᱟᱱᱟ᱾ ᱟᱫᱚ ᱵᱟᱹᱵᱩ, ᱡᱟᱠ ᱜᱮ ᱵᱟᱹᱵᱤᱱ ᱪᱮᱫ ᱟᱠᱟᱱ ᱪᱮᱫᱚᱜ ᱵᱤᱱ, ᱵᱩᱡᱷᱟᱹᱣ ᱠᱮᱜᱼᱟ ᱵᱤᱱ? ᱦᱚᱸ᱾ ᱟᱹᱰᱤ ᱟᱹᱰᱤ ᱥᱟᱨᱦᱟᱣ ᱵᱤᱴᱤ᱾ ᱢᱟ ᱛᱚᱵᱮ, ᱟᱞᱮ ᱠᱩᱢᱩᱴ ᱯᱟᱦᱴᱟ ᱥᱮᱱ ᱠᱷᱚᱱ, ᱟᱨ ᱱᱚᱝᱠᱟ ᱟᱹᱵᱤᱱᱟᱜ ᱫᱚᱥᱟᱨ ᱥᱤᱨᱯᱟᱹ ᱵᱤᱱ ᱧᱟᱢ ᱟᱠᱟᱫ, ᱱᱚᱝᱠᱟ ᱱᱮᱥ ᱡᱟᱦᱟᱸ ᱨᱮ ᱦᱮᱯᱨᱟᱣ ᱨᱮᱵᱤᱱ ᱟᱬᱜᱚ ᱞᱮᱱ, ᱱᱚᱣᱟ ᱢᱟᱲᱟᱝ ᱠᱚᱨᱮ ᱟᱨ ᱚᱠᱟ ᱠᱚᱨᱮ ᱵᱤᱱ ᱟᱬᱜᱚ ᱵᱟᱲᱟ ᱟᱠᱟᱱᱟ ᱱᱚᱝᱠᱟᱱ ᱦᱮᱯᱨᱟᱣ ᱨᱮ? ᱟᱬᱜᱚ ᱵᱟᱲᱟ ᱟᱠᱟᱱ ᱜᱮᱭᱟᱞᱤᱧ᱾ ᱚᱱᱟ ᱠᱚᱨᱮ ᱟᱹᱵᱤᱱᱟᱜ ᱥᱤᱨᱯᱟᱹ ᱫᱚ ᱦᱟᱢᱮᱴ ᱛᱷᱚᱠ ᱨᱮᱵᱤᱱ ᱦᱟᱢᱮᱴ ᱵᱟᱲᱟ ᱟᱠᱟᱫᱟ? ᱦᱟᱢᱮᱴ ᱟᱠᱟᱫ ᱜᱮᱭᱟᱞᱤᱧ᱾ ᱚᱠᱟ ᱞᱮᱠᱟᱱ ᱥᱤᱨᱯᱟᱹ ᱵᱤᱱ ᱦᱟᱢᱮᱴ ᱟᱠᱟᱫᱟ? ᱯᱩᱭᱞᱩ, ᱫᱚᱥᱟᱨ, ᱛᱮᱥᱟᱨ ᱚᱱᱠᱟ? First, second, third? First. First. ᱟᱹᱰᱤ ᱟᱹᱰᱤ ᱥᱟᱨᱦᱟᱣ᱾ ᱡᱟᱦᱳ ᱵᱤᱴᱤ, ᱱᱩᱠᱤᱱ ᱥᱮᱠᱮᱱᱰ ᱥᱤᱨᱯᱟᱹ ᱠᱤᱱ ᱧᱟᱢ ᱟᱠᱟᱫ, ᱱᱩᱠᱤᱱ ᱦᱚᱸ ᱱᱚᱝᱠᱟᱱᱟᱜ ᱦᱮᱯᱨᱟᱣ ᱠᱚᱨᱮ ᱢᱟᱲᱟᱝ ᱫᱚ ᱠᱤᱱ ᱟᱬᱜᱚ᱾ ᱛᱚ ᱱᱤᱛᱚᱜ ᱫᱚ ᱡᱟᱦᱟᱸ ᱱᱟᱜ ᱯᱮ ᱧᱮᱞᱮᱫ, ᱚᱱᱟ ᱫᱚ ᱛᱮᱥᱟᱨ ᱥᱤᱨᱯᱟᱹ᱾ ᱟᱨ ᱪᱮᱫ ᱠᱚ ᱞᱟᱹᱜᱤᱫ ᱱᱟᱦᱟᱜ? ᱱᱚᱣᱟ ᱡᱟᱦᱟᱸ ᱥᱤᱨᱯᱟᱹ ᱠᱚ ᱮᱢᱟ ᱠᱚ ᱠᱟᱱᱟ, ᱱᱚᱣᱟ ᱫᱚ ᱱᱟᱦᱟᱜ ᱟᱹᱛᱩ ᱫᱚ? ᱚᱲᱟᱜ ᱫᱚ ᱚᱠᱟᱨᱮ? ᱠᱩᱠᱲᱟᱹ᱾ ᱵᱟᱵᱟ ᱧᱩᱛᱩᱢ ᱫᱚ ᱪᱮᱫ? ᱜᱷᱟᱥᱤᱨᱟᱢ ᱴᱩᱰᱩ᱾ ᱟᱭᱳ ᱧᱩᱛᱩᱢ? ᱥᱟᱱᱛᱤᱞᱚᱛᱟ ᱴᱩᱰᱩ᱾ ᱠᱩᱠᱲᱟᱹ ᱚᱠᱟ ᱵᱞᱚᱠ ᱯᱟᱲᱟᱜ ᱠᱟᱱᱟ? ᱥᱟᱨᱚᱥᱠᱚᱬᱟ ᱵᱞᱚᱠ᱾ ᱟᱹᱵᱤᱱ ᱛᱤᱱᱟᱹᱜ ᱵᱤᱱ ᱚᱞ ᱯᱟᱲᱦᱟᱣ ᱠᱟᱱᱟ? ᱯᱞᱟᱥ 3 ᱯᱷᱟᱭᱱᱟᱞ ᱤᱭᱟᱨ᱾ ᱚᱠᱟ ᱠᱚᱞᱮᱡᱽ? GD college, ᱵᱟᱭᱜᱚᱢᱩᱲᱤ᱾ ᱵᱤᱴᱤ, ᱟᱵᱚᱣᱟᱜ ᱚᱞ ᱪᱤᱠᱤ ᱛᱮ ᱟᱹᱵᱤᱱ ᱵᱤᱱ ᱚᱞᱚᱜ ᱵᱤᱱ ᱵᱟᱲᱟᱭᱟ? ᱤᱱᱠᱟᱹ ᱞᱤᱧ ᱵᱟᱲᱟᱭᱟ ᱱᱟᱜ᱾ ᱵᱤᱴᱤ, ᱱᱚᱣᱟ ᱚᱞ ᱪᱤᱠᱤ ᱯᱩᱨᱟᱹ ᱪᱮᱫ ᱵᱤᱱ, ᱱᱟᱥᱮ ᱱᱟᱥᱮ ᱠᱷᱚᱱᱟᱜ ᱜᱮ ᱯᱩᱨᱟᱹ ᱪᱮᱫ ᱵᱤᱱ᱾ ᱟᱨ ᱟᱯᱮ ᱚᱱᱟ ᱠᱩᱠᱲᱟᱹ ᱯᱟᱦᱴᱟ ᱥᱮᱫ ᱠᱷᱚᱱ ᱚᱞ ᱤᱛᱩᱱ ᱟᱥᱲᱟ ᱪᱟᱞᱟᱜ ᱠᱟᱱᱟ, ᱚᱱᱟ ᱠᱚᱨᱮ ᱟᱹᱵᱤᱱ ᱮᱢ ᱠᱟᱛᱮ ᱥᱟᱨᱴᱤᱯᱷᱤᱠᱮᱴ ᱦᱟᱛᱟᱣ ᱨᱮᱱᱟᱜ ᱨᱤᱠᱟᱹᱭ ᱛᱟᱵᱚᱱ᱾ ᱟᱹᱵᱤᱱ ᱫᱟᱹᱥᱤᱥᱚᱨ ᱟᱹᱛᱩ ᱨᱮ ᱚᱠᱚᱭ ᱛᱟᱠᱚ ᱚᱲᱟᱜ ᱨᱮ ᱯᱮᱲᱟᱭ ᱦᱮᱡ ᱞᱮᱱᱟ? ᱪᱟᱸᱫᱽᱨᱟᱭ᱾ ᱩᱱᱤ ᱪᱟᱸᱫᱽᱨᱟᱭ ᱢᱩᱨᱢᱩ ᱫᱚ ᱟᱹᱵᱤᱱ ᱫᱚᱵᱤᱱ ᱪᱤᱞᱤ ᱟᱠᱟᱫᱮᱭᱟ? ᱠᱟᱠᱟ᱾ ᱵᱤᱴᱤ, ᱟᱹᱵᱤᱱ ᱱᱚᱣᱟ ᱦᱮᱯᱨᱟᱣ ᱨᱮ ᱟᱬᱜᱚ ᱠᱟᱛᱮ ᱟᱹᱵᱤᱱ ᱛᱮᱥᱟᱨ ᱥᱤᱨᱯᱟᱹ ᱵᱤᱱ ᱧᱟᱢ ᱠᱮᱜᱼᱟ, ᱱᱚᱣᱟ ᱤᱫᱤ ᱠᱟᱛᱮ ᱟᱹᱵᱤᱱ ᱚᱠᱟ ᱞᱮᱠᱟ ᱵᱤᱱ ᱟᱹᱭᱠᱟᱹᱣᱮᱫᱼᱟ? ᱨᱟᱹᱥᱠᱟᱹ ᱜᱮ᱾ ᱛᱚᱵᱮ ᱵᱤᱴᱤ, ᱱᱚᱣᱟ ᱟᱵᱚᱣᱟᱜ ᱠᱩᱢᱩᱴ ᱯᱟᱦᱴᱟ ᱥᱮᱱ ᱠᱷᱚᱱ ᱛᱮᱥᱟᱨ ᱥᱤᱨᱯᱟᱹ ᱠᱤᱱ ᱧᱟᱢ ᱟᱠᱟᱫ ᱠᱷᱟᱹᱛᱤᱨ ᱛᱮ ᱱᱩᱠᱤᱱ ᱵᱤᱴᱤ ᱛᱟᱹᱠᱤᱱ ᱟᱹᱰᱤ ᱟᱹᱰᱤ ᱥᱟᱨᱦᱟᱣ᱾ ᱛᱚᱵᱮ ᱛᱤ ᱛᱷᱟᱭᱚ ᱠᱟᱛᱮ ᱠᱟᱹᱴᱤᱡ ᱵᱚᱱ ᱥᱟᱨᱦᱟᱣ ᱧᱚᱜ ᱠᱤᱱᱟ᱾ ᱛᱤᱱᱟᱹᱜ ᱥᱤᱨᱯᱟᱹ ᱠᱟᱱᱟ, ᱛᱤᱱᱟᱹᱜ ᱥᱤᱨᱯᱟᱹ ᱦᱤᱥᱟᱹᱵ ᱛᱮ ᱱᱩᱠᱤᱱ ᱫᱚ ᱠᱷᱮᱞ ᱨᱮᱱᱟᱜ ᱠᱚ ᱮᱢ ᱟᱠᱟᱫ ᱠᱤᱱᱟ᱾ ᱚᱱᱟ ᱟᱬᱩᱣᱟᱜ ᱟᱹᱛᱩ ᱫᱚ ᱚᱠᱟ ᱵᱞᱚᱠ ᱨᱮ ᱯᱟᱲᱟᱜ ᱠᱟᱱᱟ? ᱢᱚᱨᱰᱟ ᱵᱞᱚᱠ᱾ ᱢᱚᱨᱰᱟ ᱵᱞᱚᱠ᱾ ᱵᱤᱴᱤ, ᱟᱢ ᱵᱟᱵᱟ ᱧᱩᱛᱩᱢ ᱫᱚ ᱪᱮᱫ? ᱱᱟᱨᱟᱭᱚᱱ ᱪᱚᱱᱫᱨᱚ ᱴᱩᱰᱩ᱾ ᱟᱭᱳ ᱧᱩᱛᱩᱢ? ᱢᱟᱞᱚᱛᱤ ᱴᱩᱰᱩ᱾ ᱟᱹᱵᱤᱱᱟᱜ ᱛᱤᱱᱟᱹᱜ ᱵᱤᱱ ᱚᱞ ᱯᱟᱲᱦᱟᱣ ᱟᱠᱟᱱᱟ? ᱟᱹᱞᱤᱧ ᱫᱚ ᱱᱤᱭᱟᱹ ᱫᱷᱟᱹᱵᱤᱡ ᱠᱚᱞᱮᱡᱽ ᱨᱮ ᱰᱤᱯᱞᱳᱢᱟ ᱞᱤᱧ ᱠᱚᱢᱯᱞᱤᱴ ᱟᱠᱟᱫᱟ᱾ ᱠᱚᱢᱯᱞᱤᱴ ᱟᱠᱟᱫᱟ᱾ ᱟᱭᱢᱟ ᱥᱟᱨᱦᱟᱣ᱾ ᱵᱤᱴᱤ, ᱟᱵᱚᱣᱟᱜ ᱚᱞ, ᱡᱟᱦᱟᱸ ᱚᱞ ᱪᱤᱠᱤ ᱢᱮᱱᱟᱜᱼᱟ, ᱱᱚᱣᱟ ᱛᱮ ᱵᱤᱱ ᱪᱮᱫ ᱟᱠᱟᱫᱟ ᱪᱮ ᱵᱟᱝ? ᱵᱟᱝ᱾ ᱵᱤᱴᱤ, ᱱᱚᱣᱟ ᱟᱵᱚᱣᱟᱜ ᱚᱞ ᱫᱚ ᱱᱤᱦᱟᱹᱛᱤ ᱪᱮᱫ ᱫᱚᱨᱠᱟᱨᱚᱜ ᱠᱟᱱᱟ᱾ ᱢᱟᱱᱮ, ᱜᱩᱨᱩ ᱜᱚᱢᱠᱮ ᱢᱮᱱ ᱟᱠᱟᱫ ᱞᱮᱠᱟ, ᱚᱞ ᱢᱮᱱᱟᱜᱼᱟ, ᱨᱚᱲ ᱢᱮᱱᱟᱜᱼᱟ, ᱫᱷᱚᱨᱢᱚ ᱢᱮᱱᱟᱜᱼᱟ, ᱟᱨ ᱚᱞᱮᱢ ᱟᱫ ᱞᱮ, ᱨᱚᱲᱮᱢ ᱟᱫ ᱞᱮ, ᱫᱷᱚᱨᱢᱚᱢ ᱟᱫᱚᱜᱼᱟ᱾ ᱟᱫᱚ ᱱᱚᱣᱟ ᱫᱚ ᱱᱤᱦᱟᱹᱛᱤ ᱡᱚᱛᱚ ᱞᱮᱠᱟᱱ ᱚᱞ ᱪᱮᱫ ᱢᱮ, ᱡᱟᱦᱟᱸ ᱛᱤᱱᱟᱹᱜ ᱫᱩᱱᱤᱭᱟᱹ ᱨᱮ ᱢᱮᱱᱟᱜᱼᱟ, ᱡᱚᱛᱚ ᱞᱮᱠᱟᱱ ᱨᱚᱲ ᱪᱮᱫ ᱢᱮ, ᱫᱩᱱᱤᱭᱟᱹ ᱡᱟᱦᱟᱸ ᱛᱤᱱᱟᱹᱜ ᱨᱚᱲ ᱜᱮ ᱢᱮᱱᱟᱜᱼᱟ, ᱛᱚᱵᱮ ᱱᱤᱡᱮᱨᱟᱜ ᱟᱲᱟᱝ ᱟᱨ ᱱᱤᱡᱮᱨᱟᱜ ᱯᱟᱹᱨᱥᱤ, ᱚᱱᱟ ᱫᱚ ᱱᱤᱦᱟᱹᱛᱤ, ᱟᱨ ᱚᱞ ᱱᱤᱦᱟᱹᱛᱤ ᱪᱮᱫ ᱛᱟᱨᱟ ᱫᱚᱨᱠᱟᱨ᱾ ᱟᱨ ᱟᱹᱵᱤᱱ ᱚᱠᱟ ᱯᱟᱲᱟ ᱨᱮ ᱯᱮᱲᱟ ᱵᱤᱱ ᱦᱮᱡ ᱟᱠᱟᱱᱟ? ᱞᱟᱸᱫᱟ ᱧᱚᱜ ᱠᱚ᱾ ᱮᱢ ᱜᱤᱰᱤᱭᱟᱭ ᱠᱟᱱ᱾ ᱛᱤ ᱛᱷᱟᱭᱚ ᱛᱮᱵᱚᱱ ᱥᱟᱨᱦᱟᱣ ᱠᱤᱱᱟ᱾ ᱠᱟᱱᱟ, ᱮᱢᱟᱭ ᱠᱟᱱ ᱫᱚ᱾ ᱞᱟᱸᱫᱟ ᱧᱚᱜ᱾ ᱧᱩᱛᱩᱢ ᱫᱚ ᱪᱮᱫ? ᱢᱟᱢᱩᱞᱤ ᱢᱟᱨᱰᱤ᱾ ᱟᱹᱛᱩ ᱚᱠᱟᱨᱮ? ᱵᱚᱰᱡᱚᱨᱚᱱ᱾ ᱥᱚᱢᱟᱭ ᱢᱟᱨᱰᱤ᱾ ᱟᱭᱳ ᱧᱩᱛᱩᱢ? ᱢᱤᱱᱟᱠᱥᱤ ᱢᱟᱨᱰᱤ᱾ ᱟᱹᱵᱤᱱ ᱛᱤᱱᱟᱹᱜ ᱵᱤᱱ ᱚᱞ ᱯᱟᱲᱦᱟᱣ ᱟᱠᱟᱱᱟ? +2 ᱥᱮᱠᱮᱱᱰ ᱤᱭᱟᱨ᱾ ᱚᱠᱟ ᱠᱚᱞᱮᱡᱽ? ᱡᱷᱟᱸᱥᱤ ᱨᱟᱱᱤ᱾ ᱥᱤᱠᱥᱛᱷ ᱯᱨᱟᱭᱤᱡᱽ, ᱴᱳᱠᱚᱱ ᱱᱚᱢᱵᱚᱨ 13᱾ ᱡᱟᱦᱟᱸ ᱛᱤᱱᱟᱹᱜ ᱡᱤᱛᱠᱟᱹᱨᱤᱭᱟᱹ ᱠᱚ, ᱴᱳᱠᱚᱱ ᱫᱚᱯᱮ ᱵᱟᱹᱜᱤ ᱛᱟᱨᱟ ᱦᱟᱸᱜ᱾ ᱡᱟᱦᱟᱸ ᱛᱤᱱᱟᱹᱜ ᱡᱚᱱ ᱥᱤᱨᱯᱟᱹ ᱤᱫᱤ ᱯᱮ ᱦᱤᱡᱩᱜᱼᱟ, ᱩᱱᱠᱩ ᱥᱤᱨᱯᱟᱹᱢ ᱪᱟᱞᱟᱭᱟ᱾ ᱛᱤ ᱛᱷᱟᱭᱚ ᱛᱮᱵᱚᱱ ᱥᱟᱨᱦᱟᱣ ᱠᱚᱣᱟ᱾ ᱦᱮᱞᱳ᱾ ᱵᱤᱴᱤ, ᱟᱢᱟᱜ ᱧᱩᱛᱩᱢ ᱫᱚ ᱪᱮᱫ? ᱡᱩᱞᱤ ᱢᱩᱨᱢᱩ᱾ ᱟᱹᱛᱩ ᱫᱚ ᱚᱠᱟᱨᱮ? ᱵᱮᱜᱽᱱᱟᱰᱤ᱾ ᱱᱚᱣᱟ ᱫᱚ ᱚᱠᱟ ᱵᱞᱚᱠ? ᱵᱟᱝᱨᱤᱯᱚᱥᱤ᱾ ᱵᱤᱴᱤ, ᱟᱢ ᱵᱟᱵᱟ ᱧᱩᱛᱩᱢ ᱫᱚ ᱪᱮᱫ? ᱥᱩᱱᱟᱨᱟᱢ ᱢᱩᱨᱢᱩ᱾ ᱟᱭᱳ ᱧᱩᱛᱩᱢ? ᱥᱚᱱᱟᱢᱚᱬᱤ ᱢᱩᱨᱢᱩ᱾ ᱟᱢ ᱛᱤᱱᱟᱹᱜ ᱮᱢ ᱚᱞ ᱯᱟᱲᱦᱟᱣ ᱠᱟᱱᱟ? 9 ᱠᱞᱟᱥ᱾ ᱚᱠᱟ ᱥᱠᱩᱞ ᱱᱚᱣᱟ ᱫᱚ? ᱜᱳᱞᱟᱯᱱᱟᱜᱟ᱾ ᱜᱳᱞᱟᱯᱱᱟᱜᱟ᱾ ᱵᱤᱴᱤ, ᱚᱞ ᱪᱤᱠᱤ ᱫᱚᱢ ᱵᱟᱲᱟᱭ ᱠᱟᱜᱼᱟ ᱪᱮ ᱵᱟᱝ? ᱵᱟᱝ᱾ ᱱᱚᱣᱟ ᱫᱚ ᱡᱚᱠᱷᱚᱱ ᱟᱵᱚᱣᱟᱜ ᱚᱞ ᱠᱟᱱᱟ᱾ ᱵᱤᱴᱤ, ᱟᱢᱟᱜ ᱧᱩᱛᱩᱢ ᱪᱮᱫ? ᱯᱷᱩᱞᱚᱢᱚᱬᱤ ᱴᱩᱰᱩ᱾ ᱟᱹᱛᱩ ᱫᱚ? ᱜᱷᱚᱴᱤᱰᱩᱵᱟ᱾ ᱟᱢ ᱵᱟᱵᱟ ᱧᱩᱛᱩᱢ ᱫᱚ ᱪᱮᱫ? ᱵᱷᱟᱜᱽᱵᱚᱛ ᱴᱩᱰᱩ᱾ ᱟᱭᱳ? ᱨᱟᱭᱢᱟᱛ ᱴᱩᱰᱩ᱾ ᱱᱚᱣᱟ ᱜᱷᱚᱴᱤᱰᱩᱵᱟ ᱚᱠᱟ ᱵᱞᱚᱠ ᱯᱟᱲᱟᱜ ᱠᱟᱱᱟ? ᱵᱟᱝᱨᱤᱯᱚᱥᱤ᱾ ᱟᱢ ᱛᱤᱱᱟᱹᱜ ᱮᱢ ᱚᱞ ᱯᱟᱲᱦᱟᱣ ᱠᱟᱱᱟ? UG first year. Plus 3 first year. Plus 3 first year. ᱚᱠᱟ ᱠᱚᱞᱮᱡᱽ ᱱᱚᱣᱟ ᱫᱚ? AISSE University, Bhubaneswar. Bhubaneswar. ᱨᱟᱡᱽᱜᱟᱲ᱾ ᱟᱹᱰᱤ ᱟᱹᱰᱤ ᱥᱟᱨᱦᱟᱣ ᱵᱤᱴᱤ᱾ ᱟᱵᱚᱱᱟᱜ ᱚᱞ ᱪᱤᱠᱤ ᱫᱚ ᱛᱤᱱᱟᱹᱜ ᱵᱤᱱ ᱥᱮᱬᱟ ᱟᱠᱟᱫᱟ? ᱪᱮᱫ ᱟᱠᱟᱫ ᱜᱮᱭᱟᱞᱤᱧ᱾ ᱵᱤᱱᱤᱰ ᱠᱚᱵᱤᱱ ᱮᱢ ᱟᱠᱟᱫᱟ? ᱵᱟᱝ᱾ ᱵᱟᱹᱵᱤᱱ ᱮᱢ ᱟᱠᱟᱫᱟ᱾ ᱟᱨ ᱪᱮᱫ ᱥᱩᱢᱩᱝ ᱫᱚ ᱵᱟᱝᱟ ᱵᱤᱴᱤ, ᱟᱵᱚ ᱵᱤᱱᱤᱰ ᱜᱚᱴᱟ ᱯᱟᱲᱟ ᱱᱤᱛᱚᱜ ᱤᱛᱩᱱ ᱟᱥᱲᱟ ᱪᱟᱞᱟᱜ ᱠᱟᱱᱟ᱾ ᱵᱤᱱᱤᱰ ᱮᱢ ᱠᱟᱛᱮ ᱥᱤᱫ ᱥᱟᱠᱟᱢ ᱧᱟᱢ ᱞᱟᱜᱟᱱ ᱛᱟᱵᱚ ᱯᱮ᱾ ᱟᱨ ᱪᱮᱫᱚᱜ ᱵᱤᱱ᱾ ᱫᱟᱹᱥᱤᱥᱚᱲ ᱟᱹᱛᱩ ᱫᱚ ᱚᱠᱚᱭ ᱛᱟᱠᱚ ᱚᱲᱟᱜ ᱨᱮ ᱯᱮᱲᱟ ᱵᱤᱱ ᱦᱮᱡ ᱟᱠᱟᱱᱟ? ᱴᱤᱝᱠᱩ ᱴᱩᱰᱩ᱾ ᱩᱱᱤ ᱫᱚᱵᱤᱱ ᱪᱤᱱᱦᱟᱹᱣ ᱟᱠᱟᱫᱮᱭᱟ? ᱛᱮᱧᱟᱝ᱾ ᱱᱩᱭ ᱵᱤᱱ ᱪᱤᱱᱦᱟᱹᱣᱮᱭᱟ? ᱦᱳᱭ, ᱱᱩᱭ ᱦᱚᱸ ᱛᱮᱧᱟᱝ ᱜᱮ᱾ ᱱᱩᱭ ᱦᱚᱸ ᱛᱮᱧᱟᱝ ᱜᱮ? ᱚᱦᱚ᱾ ᱟᱹᱰᱤ ᱟᱹᱰᱤ ᱥᱟᱨᱦᱟᱣ᱾ ᱫᱟᱣ ᱛᱟᱦᱞᱮ ᱱᱩᱭ ᱛᱟᱦᱞᱮ ᱫᱟᱹᱥᱤᱥᱚᱲ ᱜᱮ ᱛᱮᱧᱟᱝ᱾ ᱦᱳᱭ, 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 ᱦᱳᱭ᱾ ᱢᱟᱱᱮ, ᱵᱩᱡᱷᱟᱹᱜ ᱠᱟᱱᱟ, ᱱᱩᱭ ᱢᱟ ᱵᱟᱝ ᱠᱟᱱᱟᱭ ᱴᱤᱝᱠᱩ ᱫᱚ᱾ ᱪᱤᱞᱤ ᱠᱟᱱᱟᱭ? ᱵᱟᱝ ᱜᱮ᱾ ᱟᱫᱚ ᱱᱩᱭ ᱦᱚᱸ ᱛᱮᱧᱟᱝ, ᱢᱟᱱᱮ ᱫᱟᱹᱥᱤ ᱛᱮ ᱡᱟᱠ ᱡᱚᱢᱟᱜ ᱨᱮ ᱛᱮᱧᱟᱝ᱾ ᱚᱦᱚ, ᱱᱩᱭ ᱦᱚᱸ ᱱᱚᱰᱮ ᱟᱯᱮ ᱟᱹᱛᱩ ᱨᱮᱜᱮ ᱦᱮᱡ ᱟᱠᱟᱱᱟᱭ᱾ ᱦᱳᱭ᱾ ᱟᱪᱪᱷᱟ᱾ ᱵᱤᱴᱤ, ᱱᱚᱝᱠᱟᱱᱟᱜ ᱦᱮᱯᱨᱟᱣ ᱨᱮ ᱟᱹᱵᱤᱱ ᱛᱤᱱᱟᱹᱜ ᱡᱟᱭᱜᱟ ᱠᱚᱨᱮ ᱵᱤᱱ ᱟᱬᱜᱚ ᱵᱟᱲᱟ ᱟᱠᱟᱱᱟ? ᱛᱮᱦᱮᱧ ᱟᱹᱵᱤᱱ ᱱᱚᱰᱮ ᱠᱷᱚᱱ ᱥᱮᱠᱮᱱᱰ ᱯᱨᱟᱭᱤᱡᱽ ᱵᱤᱱ ᱧᱟᱢ ᱠᱮᱜᱼᱟ, ᱪᱮᱫ ᱞᱮᱠᱟ ᱵᱤᱱ ᱟᱹᱭᱠᱟᱹᱣ ᱮᱜᱼᱟ? ᱵᱤᱴᱤ ᱛᱤᱠᱤᱱ? ᱟᱵᱚ ᱱᱚᱣᱟ ᱠᱩᱢᱟᱹᱨᱛᱟᱲᱟ ᱥᱮᱱ ᱠᱷᱚᱱ ᱥᱤᱨᱯᱟᱹ ᱠᱤᱱ ᱟᱛᱟᱝ ᱠᱮᱫ ᱠᱷᱟᱹᱛᱤᱨ ᱛᱮ ᱟᱵᱚ ᱠᱚ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ, ᱛᱤ ᱛᱷᱟᱭᱚ ᱛᱮᱵᱚᱱ ᱥᱟᱨᱦᱟᱣ ᱠᱤᱱᱟ᱾ 85, ᱴᱳᱠᱮᱱ ᱱᱚᱢᱵᱚᱨ 28, ᱯᱷᱩᱞᱚᱢᱚᱬᱤ ᱢᱩᱨᱢᱩ, ᱟᱹᱛᱩ ᱟᱥᱟᱱᱵᱚᱱᱤ, ᱱᱩᱠᱤᱱ ᱡᱤᱛᱠᱟᱹᱨᱤᱭᱟᱹ᱾ ᱱᱩᱠᱤᱱ ᱫᱚ ᱱᱚᱣᱟ ᱫᱟᱹᱥᱤᱥᱳᱲ ᱟᱹᱛᱩ ᱨᱮ ᱢᱮᱱᱟᱜ ᱜᱩᱨᱩ ᱜᱚᱢᱠᱮ ᱭᱩᱛᱷ ᱠᱞᱟᱵᱽ ᱨᱮᱱ ᱥᱮᱠᱨᱮᱴᱟᱨᱤ ᱠᱟᱱᱟ ᱠᱤᱱ᱾ ᱵᱤᱴᱤ, ᱫᱩᱥᱨᱟ ᱛᱮ ᱟᱢᱟᱜ ᱧᱩᱛᱩᱢ ᱞᱟᱹᱭ ᱞᱮᱢᱮ᱾ ᱯᱷᱩᱞᱚᱢᱚᱬᱤ ᱢᱩᱨᱢᱩ᱾ ᱟᱹᱛᱩ ᱫᱚ ᱚᱠᱟᱨᱮ? ᱟᱥᱟᱱᱵᱚᱱᱤ᱾ ᱱᱚᱣᱟ ᱟᱥᱟᱱᱵᱚᱱᱤ ᱫᱚ ᱚᱠᱟ ᱵᱞᱚᱠ ᱨᱮ ᱯᱟᱲᱟᱜ ᱠᱟᱱᱟ? ᱠᱩᱞᱤᱭᱟᱱᱟ ᱵᱞᱚᱠ᱾ ᱵᱟᱵᱟ ᱧᱩᱛᱩᱢ ᱫᱚ? ᱵᱨᱚᱡᱚᱢᱳᱦᱚᱱ ᱢᱩᱨᱢᱩ᱾ ᱟᱭᱳ ᱧᱩᱛᱩᱢ? ᱫᱚᱞᱟᱢᱚᱬᱤ ᱢᱩᱨᱢᱩ᱾ ᱟᱹᱵᱤᱱ ᱠᱣᱟᱞᱤᱯᱷᱤᱠᱮᱥᱚᱱ ᱛᱤᱱᱟᱹᱜ ᱛᱟᱹᱵᱤᱱ? ᱛᱤᱱᱟᱹᱜ ᱵᱤᱱ ᱚᱞ ᱯᱟᱲᱦᱟᱣ ᱠᱟᱱᱟ? ᱯᱞᱟᱥ 2 ᱥᱮᱠᱮᱱᱰ ᱤᱭᱟᱨ᱾ ᱚᱠᱟ ᱠᱚᱞᱮᱡᱽ ᱱᱚᱣᱟ ᱫᱚ? ᱡᱷᱟᱸᱥᱤ ᱨᱟᱱᱤ ᱳᱢᱮᱱᱥ ᱠᱚᱞᱮᱡᱽ᱾ ᱟᱢᱟᱜ ᱧᱩᱛᱩᱢ ᱫᱚ ᱪᱮᱫ? ᱜᱟᱜᱟᱱ ᱢᱟᱨᱰᱤ᱾ ᱟᱭᱳ ᱧᱩᱛᱩᱢ? ᱱᱚᱱᱟ ᱢᱟᱨᱰᱤ᱾ ᱵᱤᱴᱤ, ᱟᱢ ᱛᱤᱱᱟᱹᱜ ᱮᱢ ᱚᱞ ᱯᱟᱲᱦᱟᱣ ᱠᱟᱱᱟ? ᱯᱞᱟᱥ 2᱾ ᱱᱚᱣᱟ ᱫᱚ ᱚᱠᱟ ᱠᱚᱞᱮᱡᱽ? ᱪᱤᱛᱨᱚᱰᱟ᱾ ᱵᱤᱴᱤ, ᱱᱚᱣᱟ ᱫᱚ ᱚᱠᱟ ᱵᱞᱚᱠ ᱯᱟᱲᱟᱜ ᱠᱟᱱᱟ? ᱵᱟᱨᱤᱯᱟᱫᱟ᱾ ᱵᱤᱴᱤ, ᱫᱟᱹᱥᱤᱥᱳᱲ ᱟᱹᱛᱩ ᱨᱮᱫᱚ ᱟᱢ ᱫᱚ ᱚᱠᱟ ᱛᱮ ᱯᱟᱲᱦᱟᱣ ᱦᱮᱡ ᱟᱠᱟᱱᱟ? ᱱᱟᱜᱽᱨᱟᱭ ᱦᱟᱸᱥᱫᱟ᱾ ᱵᱤᱴᱤ, ᱟᱢ ᱩᱱᱤ ᱫᱚᱢ ᱪᱤᱞᱤ ᱟᱠᱟᱫᱮᱭᱟ? ᱢᱟᱢᱟ᱾ ᱵᱤᱴᱤ, ᱟᱢ ᱚᱞᱪᱤᱠᱤ ᱫᱚ ᱛᱤᱱᱟᱹᱜ ᱮᱢ ᱵᱟᱲᱟᱭ ᱟᱠᱟᱫᱟ? ᱛᱤᱱᱟᱹᱜ ᱮᱢ ᱥᱮᱬᱟ ᱟᱠᱟᱫᱟ? ᱵᱤᱴᱤ, ᱟᱢ ᱫᱟᱨᱟᱭ ᱥᱮᱨᱢᱟ ᱛᱮᱫᱚ ᱚᱞ ᱪᱚᱞᱚ᱾ ᱛᱚ ᱜᱟᱛᱮ ᱠᱚ, ᱨᱟᱹᱥᱠᱟᱹ ᱜᱮ ᱱᱚᱜᱼᱚ ᱱᱚᱝᱠᱟ ᱞᱟᱜᱽᱲᱮ ᱮᱱᱮᱡ ᱠᱚ ᱥᱤᱨᱯᱟᱹ ᱪᱟᱯᱟᱞ ᱟᱠᱷᱲᱟ ᱪᱟᱵᱟ ᱠᱟᱱᱟ᱾ ᱛᱚ ᱱᱚᱜᱼᱚ ᱱᱚᱰᱮ ᱵᱤᱴᱤ ᱛᱟᱹᱠᱤᱱ ᱠᱚ ᱧᱟᱢ ᱟᱠᱟᱫ ᱠᱤᱱᱟ, ᱡᱟᱦᱟᱸ ᱪᱮᱫ ᱥᱤᱨᱯᱟᱹ ᱠᱤᱱ ᱦᱟᱢᱮᱴ ᱟᱠᱟᱫᱼᱟ᱾ ᱛᱚ ᱠᱩᱞᱤ ᱠᱚ ᱚᱠᱟ ᱠᱷᱚᱱᱟᱜ ᱠᱤᱱ ᱦᱮᱡ ᱥᱮᱴᱮᱨ ᱟᱠᱟᱱᱟ ᱟᱨ ᱚᱠᱟ ᱥᱤᱨᱯᱟᱹ ᱠᱷᱚᱱᱟᱜ ᱠᱤᱱ ᱧᱟᱢ ᱟᱠᱟᱫᱼᱟ᱾ ᱛᱚ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱠᱷᱚᱱᱟᱜ ᱵᱤᱱ ᱦᱮᱡ ᱥᱮᱴᱮᱨ ᱟᱠᱟᱱᱟ? ᱟᱹᱵᱤᱱ? ᱵᱟᱹᱱᱩᱜ ᱤᱫᱤ ᱛᱟᱹᱠᱤᱱ ᱜᱮ᱾ ᱠᱟᱛᱷᱟ ᱠᱟᱛᱮ ᱪᱮᱫ ᱞᱮᱠᱟ ᱵᱤᱱ ᱡᱟᱶᱟᱭ ᱟᱠᱟᱫ ᱠᱚᱣᱟ, ᱪᱮᱫ ᱚᱠᱟ ᱞᱮᱠᱟ ᱱᱚᱣᱟ ᱫᱚ? ᱥᱟᱺᱜᱤᱧ ᱥᱟᱺᱜᱤᱧ᱾ ᱟᱪᱪᱷᱟ, ᱟᱪᱪᱷᱟ᱾ ᱮᱱᱠᱷᱟᱱ ᱱᱚᱣᱟ ᱨᱮᱱᱟᱜ ᱡᱟᱦᱟᱸ ᱞᱟᱜᱽᱲᱮ ᱮᱱᱮᱡ, ᱱᱚᱣᱟ ᱫᱚ ᱱᱚᱣᱟ ᱯᱩᱭᱞᱩ ᱫᱷᱟᱣ ᱵᱤᱱ ᱦᱤᱡᱩᱜ ᱠᱟᱱᱟ ᱥᱮ ᱱᱚᱣᱟ ᱢᱟᱲᱟᱝ ᱦᱚᱸ ᱠᱚ ᱵᱤᱱ ᱦᱮᱡ ᱞᱮᱱᱟ? ᱱᱚᱣᱟ ᱫᱟᱹᱥᱤᱥᱳᱲ ᱟᱹᱛᱩ ᱫᱚ ᱢᱟᱲᱟᱝ ᱫᱷᱟᱣ ᱞᱤᱧ ᱦᱮᱡ ᱞᱮᱱᱟ᱾ ᱟᱨ ᱟᱹᱵᱤᱱ ᱫᱚ? ᱟᱹᱞᱤᱧ ᱫᱚ ᱯᱩᱭᱞᱩ ᱫᱷᱟᱣ ᱞᱤᱧ ᱦᱮᱡ ᱯᱩᱭᱞᱩ ᱫᱷᱟᱣ ᱵᱤᱱ ᱦᱤᱡᱩᱜ ᱠᱟᱱᱟ᱾ ᱦᱳᱭ᱾ ᱪᱮᱫ ᱞᱮᱠᱟ ᱢᱟᱲᱟᱝ ᱫᱷᱟᱣ ᱫᱟᱹᱭ ᱛᱟᱠᱚ ᱵᱟᱠᱚ ᱱᱮᱣᱛᱟ ᱞᱮᱫ ᱵᱤᱱᱟ? ᱵᱟᱝ, ᱟᱹᱞᱤᱧ ᱱᱚᱛᱮ ᱨᱮ ᱵᱟᱹᱞᱤᱧ ᱛᱟᱦᱮᱱᱟ ᱛᱚ, ᱚᱱᱟ ᱪᱤᱠᱟᱹ᱾ ᱟᱪᱪᱷᱟ, ᱟᱪᱪᱷᱟ᱾ ᱚᱠᱟ ᱠᱷᱚᱱ ᱵᱤᱱ ᱛᱟᱦᱮᱱ ᱠᱟᱱᱟ? ᱵᱷᱩᱵᱽᱱᱮᱥᱚᱨ᱾ ᱵᱷᱩᱵᱽᱱᱮᱥᱚᱨ? ᱟᱪᱪᱷᱟ, ᱴᱷᱤᱠ ᱜᱮᱭᱟ᱾ ᱮᱱᱠᱷᱟᱱ ᱱᱚᱣᱟ ᱢᱟᱲᱟᱝ ᱨᱮ ᱟᱨ ᱚᱠᱟ ᱠᱚᱨᱮ ᱥᱤᱨᱯᱟᱹ ᱠᱚᱵᱤᱱ ᱦᱟᱢᱮᱴ ᱟᱠᱟᱫᱟ ᱟᱹᱵᱤᱱ? ᱦᱚᱸ, ᱦᱟᱢᱮᱴ ᱟᱠᱟᱫ ᱜᱮᱭᱟ᱾ ᱪᱟᱨ ᱯᱟᱸᱪ ᱴᱷᱮᱱ ᱞᱤᱧ ᱦᱟᱢᱮᱴ ᱟᱠᱟᱫᱟ᱾ ᱟᱨ ᱡᱟᱫᱟ ᱫᱚ ᱵᱟᱹᱞᱤᱧ ᱪᱟᱞᱟᱣ ᱟᱠᱟᱱᱟ, ᱚᱠᱟᱨᱮ ᱯᱮᱲᱟ ᱠᱚᱠᱚ ᱛᱟᱦᱮᱱᱟ ᱚᱸᱰᱮ ᱜᱮ, ᱩᱱᱟᱹᱜ ᱟᱪᱪᱷᱟ, ᱦᱳᱭ, ᱦᱳᱭ᱾ ᱩᱯᱚᱨ ᱡᱟᱦᱟᱸ ᱨᱮᱜᱮ ᱚᱱᱠᱟ ᱫᱚ ᱵᱟᱹᱞᱤᱧ ᱪᱟᱞᱟᱣ ᱟᱠᱟᱱᱟ᱾ ᱚᱱᱟ ᱢᱟ ᱠᱟᱛᱷᱟ ᱠᱟᱱ ᱜᱮᱭᱟ, ᱡᱟᱦᱟᱸ ᱨᱮ ᱱᱮᱣᱛᱟ ᱠᱟᱛᱮ ᱠᱚ ᱦᱚᱦᱚ ᱟᱵᱚᱱᱟ, ᱚᱸᱰᱮ ᱜᱮ ᱱᱟᱦᱟᱜ ᱵᱚ ᱥᱮᱴᱮᱨᱚᱜᱼᱟ᱾ ᱡᱟᱦᱟᱸ ᱥᱮᱫ ᱢᱟ ᱵᱟᱵᱚ ᱥᱮᱴᱮᱨ ᱫᱟᱲᱮᱭᱟᱜᱼᱟ᱾ ᱵᱟᱵᱚ ᱥᱮᱴᱮᱨ, ᱚᱞᱚᱜ ᱯᱟᱲᱦᱟᱣ ᱦᱚᱸ ᱢᱮᱱᱟᱜᱼᱟ ᱥᱮ, ᱜᱚᱴᱟ ᱥᱮᱫ ᱧᱮᱞ ᱦᱩᱭᱩᱜᱼᱟ᱾ ᱥᱟᱶᱛᱮ ᱮᱱᱮᱡ ᱥᱮᱨᱮᱧ ᱥᱟᱶᱛᱮ ᱫᱚᱨᱠᱟᱨ ᱠᱟᱱ ᱜᱮᱭᱟ, ᱚᱱᱟ ᱦᱚᱸ᱾ ᱮᱱᱠᱷᱟᱱ ᱮᱦᱚᱵ ᱥᱤᱨᱯᱟᱹ ᱱᱚᱰᱮ ᱪᱮᱫ ᱥᱤᱨᱯᱟᱹ ᱵᱤᱱ ᱧᱟᱢ ᱠᱮᱫᱟ? ᱯᱩᱭᱞᱩ ᱥᱤᱨᱯᱟᱹ᱾ ᱯᱩᱭᱞᱩ ᱥᱤᱨᱯᱟᱹ ᱨᱮ ᱪᱮᱫ ᱠᱚ ᱚᱱᱟ ᱫᱚ? Dressing table. Dressing table. ᱮᱱᱠᱷᱟᱱ ᱱᱚᱣᱟ ᱢᱟᱲᱟᱝ ᱨᱮ ᱡᱟᱦᱟᱸ ᱠᱚᱨᱮ ᱥᱤᱨᱯᱟᱹ ᱵᱤᱱ ᱵᱟᱪᱷᱟᱣ ᱠᱟᱫᱟ, ᱪᱮᱫ ᱠᱚ ᱱᱟᱦᱟᱜ? ᱦᱚᱸ, ᱚᱱᱠᱟ ᱰᱨᱮᱥᱤᱝ ᱴᱮᱵᱩᱞ, ᱟᱞᱢᱟᱨᱤ ᱟᱨ ᱚᱠᱟ ᱠᱚᱨᱮ ᱥᱟᱹᱲᱤ ᱠᱚ, ᱥᱚᱱᱟ ᱯᱷᱩᱞᱤ ᱠᱚ ᱚᱱᱠᱟ᱾ ᱟᱪᱪᱷᱟ, ᱟᱪᱪᱷᱟ᱾ ᱟᱨ ᱟᱹᱵᱤᱱ ᱫᱚ ᱱᱟᱦᱟᱜ? ᱟᱹᱞᱤᱧ ᱫᱚ ᱯᱩᱭᱞᱩ ᱜᱮ᱾ ᱯᱩᱭᱞᱩ ᱫᱷᱟᱣ ᱜᱮ? ᱦᱳᱭ᱾ ᱟᱪᱪᱷᱟ, ᱪᱮᱫ ᱦᱚᱸ ᱵᱟᱝ ᱠᱟᱱᱟ, ᱱᱚᱜᱼᱚ ᱱᱚᱝᱠᱟ ᱨᱟᱹᱥᱠᱟᱹ ᱥᱮᱞᱮᱫ ᱞᱮᱱᱠᱷᱟᱱ ᱫᱚ ᱱᱟᱦᱟᱜ ᱟᱨᱦᱚᱸ ᱱᱟᱦᱟᱜ ᱧᱟᱢᱚᱜ ᱜᱮᱭᱟ ᱱᱚᱜᱼᱚ ᱱᱚᱝᱠᱟ᱾ ᱟᱨ ᱥᱤᱨᱯᱟᱹ ᱫᱚ ᱚᱱᱠᱟ ᱫᱚ ᱡᱟᱹᱨᱩᱨᱤ ᱵᱟᱝ ᱠᱟᱱᱟ ᱡᱮ ᱥᱤᱨᱯᱟᱹ ᱜᱮᱵᱚᱱ ᱧᱟᱢ ᱢᱟ, ᱨᱟᱹᱥᱠᱟᱹ ᱦᱚᱸ ᱢᱤᱫᱴᱤᱡ ᱡᱤᱱᱤᱥ ᱠᱟᱱᱟ, ᱦᱮᱸ ᱪᱮ ᱵᱟᱝ? ᱴᱷᱤᱠ ᱜᱮᱭᱟ᱾ ᱮᱱᱠᱷᱟᱱ ᱟᱨ ᱦᱤᱡᱩᱜ ᱠᱟᱱ ᱫᱤᱱ ᱨᱮ ᱱᱚᱜᱼᱚ ᱱᱚᱝᱠᱟ ᱟᱨᱦᱚᱸ ᱱᱟᱦᱟᱜ ᱱᱚᱣᱟ ᱡᱟᱦᱟᱸ ᱞᱮᱠᱟ ᱞᱟᱜᱽᱲᱮ ᱮᱱᱮᱡ ᱠᱚ ᱦᱩᱭᱩᱜ ᱠᱟᱱᱟ, ᱥᱩᱨ ᱫᱤᱱ ᱠᱚᱨᱮ ᱢᱤᱫᱴᱤᱡ ᱵᱟᱨᱭᱟ ᱟᱸᱡᱚᱢ ᱟᱠᱟᱱᱟ ᱚᱱᱠᱟ ᱯᱨᱳᱜᱨᱟᱢ ᱠᱚ ᱱᱟᱦᱟᱜ ᱢᱮᱱᱟᱜᱼᱟ᱾ ᱮᱱᱠᱷᱟᱱ ᱟᱹᱵᱤᱱ ᱢᱟᱵᱤᱱ ᱢᱮᱱ ᱠᱮᱜᱼᱟ ᱪᱤᱛᱟᱹᱨ ᱰᱟᱹᱝᱜᱚᱨ, ᱦᱮᱸ ᱪᱮ? ᱦᱮᱸ᱾ ᱮᱱᱠᱷᱟᱱ ᱪᱤᱛᱟᱹᱨ ᱰᱟᱹᱝᱜᱚᱨ ᱥᱩᱨ ᱨᱮ ᱚᱱᱛᱮ ᱜᱟᱯᱟ ᱢᱮᱭᱟᱝ ᱜᱮ ᱱᱟᱦᱟᱜ ᱯᱟᱞᱮ ᱚᱠᱟ ᱥᱮᱫ ᱨᱮ, ᱚᱱᱟ ᱥᱩᱞᱟᱹᱭᱯᱟᱲ ᱥᱮᱫ ᱨᱮ ᱪᱮ ᱚᱠᱟ ᱥᱮᱫ ᱨᱮ ᱢᱮᱱᱟᱜᱼᱟ ᱥᱮ? ᱦᱮᱸ, ᱦᱮᱸ᱾ ᱪᱮᱫ ᱟᱹᱛᱩ ᱠᱟᱱᱟ? ᱪᱮᱫ ᱟᱹᱛᱩ ᱪᱚᱝ ᱚᱱᱛᱮ ᱨᱮ ᱢᱮᱱᱟᱜᱼᱟ, ᱦᱟᱯᱮ᱾ ᱦᱳᱭ, ᱢᱟᱱᱮ, ᱛᱚ ᱮᱱᱠᱷᱟᱱ ᱚᱸᱰᱮ ᱫᱚ ᱵᱤᱱ ᱥᱮᱴᱮᱨᱚᱜᱼᱟ ᱥᱮ ᱵᱟᱝ? ᱚᱸᱰᱮ ᱵᱟᱝ, ᱮᱠᱡᱟᱢ ᱢᱮᱱᱟᱜ ᱛᱟᱹᱞᱤᱧᱟ, ᱮᱠᱡᱟᱢ ᱢᱮᱱᱟᱜᱼᱟ? ᱟᱪᱪᱷᱟ, ᱱᱚᱜᱼᱚᱭ ᱱᱚᱝᱠᱟ ᱜᱟᱛᱮ ᱠᱚ ᱵᱚᱱ ᱠᱩᱞᱤ ᱥᱟᱰᱮ ᱠᱮᱫ ᱠᱤᱱᱟ ᱟᱨ ᱟᱹᱰᱤ ᱱᱟᱯᱟᱭ ᱵᱩᱡᱷᱟᱹᱣ ᱮᱱᱟ ᱛᱟᱹᱠᱤᱱ᱾ ᱛᱚ ᱩᱱᱠᱤᱱ ᱦᱚᱸ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱛᱚᱵᱮ ᱡᱚᱦᱟᱨ᱾ ᱡᱚᱦᱟᱨ ᱜᱮ, ᱟᱹᱰᱤ ᱡᱚᱦᱟᱨ᱾ ᱡᱚᱦᱟᱨ᱾ ᱟᱨ ᱱᱩᱠᱩ ᱫᱚ ᱱᱟᱦᱟᱜ ᱜᱟᱛᱮ ᱠᱚ ᱢᱤᱫ ᱦᱚᱲ, ᱢᱟᱱᱮ ᱢᱤᱫᱴᱤᱡ ᱚᱲᱟᱜ ᱨᱮᱜᱮ ᱢᱚᱬᱮ ᱦᱚᱲ ᱯᱮᱲᱟ ᱠᱚ ᱦᱮᱡ ᱟᱠᱟᱱ ᱛᱟᱵᱚᱱᱟ᱾ ᱟᱨ ᱡᱚᱛᱚ ᱠᱷᱚᱱ ᱥᱟᱸᱜᱮ ᱯᱮᱲᱟ ᱱᱟᱦᱟᱜ ᱠᱚ ᱦᱮᱡ ᱟᱠᱟᱱᱟ᱾ ᱟᱫᱚ ᱩᱱᱠᱤᱱ ᱡᱟᱦᱟᱸᱭ ᱟᱹᱥᱟᱹᱢᱤ, ᱩᱱᱠᱤᱱ ᱜᱮ ᱱᱟᱦᱟᱜ ᱢᱤᱫᱴᱤᱡ ᱵᱚᱭᱞᱟᱨ ᱥᱤᱢ ᱠᱚ ᱮᱢᱟᱭ ᱠᱟᱱᱟ ᱟᱨ 5 ᱠᱤᱞᱳ ᱪᱟᱣᱞᱮ᱾ ᱟᱫᱚ ᱱᱚᱜᱼᱚ ᱱᱚᱝᱠᱟ ᱛᱟᱞᱟᱝ ᱦᱟᱸᱜ ᱟᱹᱰᱤ ᱨᱟᱹᱥᱠᱟᱹ ᱜᱮ ᱱᱚᱰᱮ ᱵᱚ ᱡᱩᱢ ᱟᱠᱟᱫ ᱱᱟᱦᱟᱜ ᱧᱮᱞ ᱫᱟᱲᱮᱭᱟᱜ ᱠᱟᱱᱟ ᱵᱚ ᱢᱤᱫᱴᱤᱡ ᱵᱚᱭᱞᱟᱨ ᱟᱨ ᱵᱮᱜᱽ ᱨᱮ ᱢᱮᱱᱟᱜᱼᱟ 5 ᱠᱤᱞᱳ ᱪᱟᱣᱞᱮ᱾ ᱱᱚᱜᱼᱚ ᱱᱚᱝᱠᱟ ᱦᱟᱸᱜ ᱱᱚᱰᱮᱱᱟᱜ ᱟᱹᱰᱤ ᱨᱟᱹᱥᱠᱟᱹ ᱜᱮ ᱛᱮᱦᱮᱧ ᱱᱩᱠᱤᱱ ᱟᱹᱥᱟᱹᱢᱤ ᱛᱟᱹᱠᱤᱱ 5 ᱠᱤᱞᱳ ᱪᱟᱣᱞᱮ ᱟᱨ ᱢᱤᱫᱴᱤᱡ ᱵᱚᱭᱞᱟᱨ ᱠᱚ ᱮᱢᱟᱫ ᱠᱤᱱᱟ᱾ ᱟᱨ ᱱᱩᱠᱩ ᱛᱮᱦᱮᱧ ᱫᱚ ᱵᱤᱴᱤ ᱜᱤᱫᱽᱨᱟᱹ ᱦᱚᱸ ᱱᱚᱣᱟ ᱟᱹᱰᱤ ᱨᱟᱹᱥᱠᱟᱹ ᱠᱚ ᱧᱮᱞᱚᱜ ᱠᱟᱱᱟ᱾ ᱟᱨ ᱱᱚᱜᱼᱚ ᱱᱚᱝᱠᱟ ᱦᱟᱸᱜ ᱯᱷᱳᱴᱳ ᱠᱚ ᱩᱴᱷᱟᱹᱣ ᱵᱟᱲᱟᱭᱮᱱᱟ ᱛᱮᱦᱮᱧ ᱟᱹᱰᱤ ᱨᱟᱹᱥᱠᱟᱹ ᱜᱮ ᱱᱚᱣᱟ ᱫᱟᱹᱥᱤᱥᱳᱲ ᱟᱹᱛᱩ ᱨᱮ᱾ ᱟᱪᱪᱷᱟ᱾ ᱟᱨ ᱱᱤᱛᱚᱜ ᱫᱚ ᱦᱟᱸᱜ ᱛᱟᱵᱚᱱ ᱱᱩᱠᱩ ᱧᱩᱛᱩᱢ ᱠᱚ ᱠᱩᱞᱤ ᱵᱟᱲᱟ ᱧᱚᱜᱮᱫ ᱠᱚᱣᱟ, ᱚᱠᱟ ᱟᱹᱛᱩ ᱠᱷᱚᱱ ᱠᱚ ᱦᱮᱡ ᱟᱠᱟᱱᱟ᱾ ᱢᱟ ᱦᱟᱭ ᱯᱮ ᱟᱹᱵᱤᱱ᱾ ᱤᱧ ᱫᱚ ᱱᱮᱦᱟ ᱢᱟᱨᱰᱤ, ᱫᱮᱵᱮᱱᱫᱨᱚᱯᱩᱨ᱾ ᱵᱤᱴᱤ? ᱤᱧ ᱫᱚ ᱥᱩᱵᱷᱟᱥᱤᱱᱤ ᱥᱚᱨᱮᱱ, ᱫᱮᱵᱮᱱᱫᱨᱚᱯᱩᱨ᱾ ᱦᱮᱸ? ᱧᱩᱛᱩᱢ ᱧᱟᱢ ᱞᱟᱹᱭ ᱫᱚ ᱵᱟᱠᱚ ᱞᱟᱡᱟᱜᱼᱟ᱾ ᱪᱮᱫ ᱯᱩᱨ, ᱨᱟᱭᱨᱚᱝᱯᱩᱨ? ᱤᱧᱟᱹᱜ ᱧᱩᱛᱩᱢ ᱫᱚ ᱠᱷᱩᱥᱤ ᱢᱩᱨᱢᱩ, ᱟᱹᱛᱩ ᱫᱮᱵᱮᱱᱫᱨᱚᱯᱩᱨ᱾ ᱟᱪᱪᱷᱟ, ᱵᱤᱴᱤ, ᱱᱚᱣᱟ ᱵᱟᱢᱯᱟᱨ ᱯᱨᱟᱭᱤᱡᱽ ᱧᱟᱢ ᱠᱟᱛᱮ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱜᱼᱟ? ᱢᱟᱲᱟᱝ ᱠᱚᱨᱮ ᱱᱚᱝᱠᱟ ᱯᱮ ᱧᱟᱢ ᱵᱟᱲᱟ ᱟᱠᱟᱫᱼᱟ ᱥᱮ ᱱᱚᱣᱟ ᱜᱮ ᱯᱩᱭᱞᱩ? ᱱᱚᱣᱟ ᱜᱮ ᱯᱩᱭᱞᱩ᱾ ᱱᱚᱣᱟ ᱜᱮ ᱯᱩᱭᱞᱩ᱾ ᱱᱚᱣᱟ ᱧᱟᱢ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣ ᱮᱫᱟ? ᱟᱹᱰᱤ ᱨᱟᱹᱥᱠᱟᱹ᱾ ᱦᱚᱸ, ᱡᱤᱞ ᱫᱟᱠᱟ ᱡᱚᱢ ᱠᱟᱛᱮ ᱪᱟᱞᱟᱜ ᱢᱮ ᱦᱟᱸᱜ᱾ ᱤᱞ ᱦᱚᱸ ᱤᱞ ᱟᱞᱚᱯᱮ ᱵᱟᱹᱜᱤᱭᱟ᱾ ᱟᱫᱚ ᱪᱮᱫᱟᱜ ᱯᱮ ᱠᱩᱴᱵᱩᱨᱩᱜ ᱠᱟᱱ ᱛᱟᱯᱮ ᱟᱹᱰᱤ ᱨᱟᱹᱥᱠᱟᱹ? ᱠᱚ ᱚᱨᱜᱟᱱᱟᱭᱤᱡᱽ ᱞᱮᱫ ᱢᱮᱱᱫᱚ ᱫᱟᱹᱥᱤᱥᱚᱲ ᱠᱞᱟᱵᱽ ᱠᱚᱲᱟ ᱦᱟᱱᱛᱮ᱾ ᱟᱫᱚ ᱱᱤᱛᱚᱜ ᱱᱩᱠᱤᱱ, ᱟᱫᱚ ᱯᱨᱟᱭᱤᱡᱽ ᱠᱚᱫᱚ ᱢᱟᱲᱟᱝ ᱫᱚ ᱫᱚᱦᱚ ᱟᱹᱜᱩ ᱛᱟᱦᱮᱸ ᱥᱮ ᱱᱚᱝᱠᱟ ᱯᱨᱟᱭᱤᱡᱽ ᱠᱚᱫᱚ ᱵᱟᱝ ᱛᱟᱦᱮᱸ ᱠᱟᱱᱟ? ᱢᱟᱲᱟᱝ ᱮᱛᱚᱦᱚᱵ ᱫᱚ ᱥᱤᱨᱯᱟᱹ ᱠᱚ ᱫᱚᱦᱚ ᱟᱹᱜᱩᱜ ᱠᱟᱱ ᱛᱟᱦᱮᱸᱫ, ᱟᱫᱚ ᱠᱚᱢ ᱠᱚᱢ ᱥᱤᱨᱯᱟᱹ ᱫᱚᱦᱚᱜ ᱠᱟᱱ ᱛᱟᱦᱮᱸᱫ᱾ ᱯᱩᱭᱞᱩ ᱥᱤᱨᱯᱟᱹ 2009 ᱨᱮᱞᱮ ᱮᱦᱚᱵ ᱠᱮᱫ ᱦᱤᱞᱳᱜ ᱫᱚ ᱢᱤᱫᱴᱟᱝ ᱥᱤᱨᱯᱟᱹ ᱜᱮᱞᱮ ᱫᱚᱦᱚ ᱞᱮᱫᱼᱟ, ᱩᱱ ᱡᱚᱦᱚᱜ ᱫᱚ ᱥᱟᱹᱲᱤ ᱞᱮ ᱫᱚᱦᱚ ᱞᱮᱫ ᱛᱟᱦᱮᱸᱫ᱾ ᱱᱚᱝᱠᱟ ᱛᱮ ᱵᱟᱹᱭ ᱵᱟᱹᱭ ᱛᱮ ᱢᱟᱨᱟᱝ ᱤᱫᱤ ᱠᱟᱱ ᱛᱮ ᱥᱤᱨᱯᱟᱹ ᱵᱟᱹᱭ ᱵᱟᱹᱭ ᱛᱮᱞᱮ ᱢᱟᱨᱟᱝ ᱤᱫᱤ ᱠᱮᱫᱟ᱾ ᱟᱫᱚ ᱱᱚᱣᱟ ᱫᱚ ᱱᱟᱦᱟᱜ ᱡᱟᱦᱟᱸ ᱵᱚᱱ ᱢᱮᱱᱮᱫ ᱟᱵᱚ ᱠᱟᱨᱟᱢ ᱫᱚ ᱱᱟᱦᱟᱜ, ᱢᱟᱱᱮ ᱠᱟᱨᱟᱢ ᱛᱤᱥ ᱵᱚᱱ ᱵᱚᱸᱜᱟᱭᱟ ᱚᱱᱟ ᱫᱚᱥᱟᱨ, ᱢᱟᱱᱮ ᱵᱩᱞ ᱠᱟᱨᱟᱢ ᱦᱤᱞᱳᱜ ᱱᱟᱦᱟᱜ ᱞᱟᱜᱽᱬᱮ ᱮᱱᱮᱡ ᱫᱚ ᱦᱩᱭᱩᱜ ᱠᱟᱱᱟ᱾ ᱚᱱᱟ ᱤᱸᱫᱤ ᱠᱟᱨᱟᱢ ᱫᱚᱥᱟᱨ ᱦᱤᱞᱳᱜ ᱱᱚᱣᱟ ᱫᱚ ᱯᱨᱳᱜᱨᱟᱢ ᱫᱚ ᱫᱚᱦᱚᱜ ᱠᱟᱱᱟ᱾ ᱟᱫᱚ ᱱᱚᱣᱟ ᱫᱚ ᱱᱟᱦᱟᱜ ᱱᱚᱝᱠᱟ ᱜᱮ ᱛᱟᱦᱮᱸ ᱤᱫᱤᱜᱼᱟ ᱥᱮ ᱢᱟᱲᱟᱝ ᱥᱮᱫ ᱦᱳᱭᱛᱳ ᱠᱟᱞᱚᱢ ᱦᱚᱸᱵᱚᱱ ᱦᱩᱭ ᱦᱚᱪᱚᱭᱟ ᱪᱮ ᱵᱟᱵᱚᱱ ᱦᱩᱭ ᱦᱚᱪᱚᱭᱟ? ᱟᱫᱚ ᱱᱚᱣᱟ ᱮᱱᱮᱡ ᱫᱚ ᱱᱟᱦᱟᱜ ᱱᱚᱝᱠᱟ ᱫᱚ ᱨᱤᱦᱤᱴ ᱜᱮ ᱱᱚᱝᱠᱟ ᱜᱮ ᱛᱚᱸᱜᱮ ᱫᱚᱦᱚ ᱠᱟᱜᱼᱟ ᱵᱚᱪᱷᱚᱨ ᱥᱮᱨᱢᱟ ᱜᱮ᱾ ᱟᱹᱵᱤᱱ ᱱᱚᱣᱟ ᱫᱟᱹᱥᱤᱥᱚᱲ ᱠᱷᱚᱱ ᱪᱤᱞᱤ ᱪᱚ ᱟᱹᱰᱤ ᱢᱟᱨᱟᱝ ᱫᱷᱟᱨᱟ ᱨᱮᱜᱮ ᱢᱮᱱᱟᱜ ᱵᱤᱱᱟ, ᱟᱫᱚ ᱠᱟᱹᱴᱤᱡ ᱵᱤᱱ ᱞᱟᱹᱭ ᱛᱚᱨᱟ ᱠᱟᱜᱼᱟ᱾ ᱚᱱᱠᱟ ᱫᱚ ᱟᱵᱚ ᱥᱟᱶᱛᱟ ᱨᱮᱱᱟᱜ ᱜᱚᱜ ᱵᱷᱟᱹᱨᱭᱟᱹ ᱞᱮᱠᱟ ᱛᱮᱦᱚᱸ ᱞᱤᱧ ᱠᱟᱹᱢᱤ ᱠᱟᱱᱟ᱾ ᱚᱱᱟ ᱫᱚ ᱟᱞᱮ ᱱᱚᱣᱟ ᱟᱹᱛᱩ ᱫᱚ ᱦᱩᱭᱩᱜ ᱠᱟᱱᱟ ᱥᱟᱛ ᱱᱟᱹᱭᱠᱟᱹ ᱯᱤᱲ ᱨᱮ ᱯᱟᱲᱟᱜ ᱠᱟᱱᱟ᱾ ᱱᱚᱣᱟ ᱥᱟᱛ ᱱᱟᱹᱭᱠᱟᱹ ᱯᱤᱲ ᱨᱤᱱᱤᱡ ᱦᱚᱸ ᱯᱤᱲ ᱯᱟᱨᱜᱟᱱᱟ ᱠᱟᱱᱟᱞᱤᱧ᱾ ᱟᱨ ᱱᱚᱣᱟ ᱟᱹᱛᱩ ᱥᱩᱨ ᱨᱮ ᱢᱤᱫᱴᱟᱝ ᱡᱟᱝᱵᱷᱟ ᱛᱩᱯᱩᱱᱟᱹᱭ ᱜᱷᱟᱴ ᱢᱮᱱᱟᱜᱼᱟ, ᱚᱱᱟ ᱦᱩᱭᱩᱜ ᱠᱟᱱᱟ ᱥᱟᱥᱟᱲᱟ ᱡᱟᱝᱵᱷᱟ ᱛᱩᱯᱩᱱᱟᱹᱭ ᱜᱷᱟᱴ᱾ ᱚᱱᱟ ᱛᱩᱯᱩᱱᱟᱹᱭ ᱜᱷᱟᱴ ᱨᱤᱱᱤᱡ ᱦᱚᱸ ᱡᱟᱭᱨᱮᱛ ᱵᱟᱝ ᱠᱮᱥᱤᱭᱚᱨ ᱞᱮᱠᱟ ᱛᱮᱦᱚᱸ ᱢᱮᱱᱟᱜ ᱟᱠᱟᱫ ᱞᱤᱧᱟ᱾ ᱟᱹᱵᱤᱱ ᱜᱮ ᱱᱟᱦᱟᱜ ᱢᱮᱱᱟᱜ ᱵᱤᱱᱟ? ᱟᱹᱞᱤᱧ ᱜᱮ᱾ ᱴᱷᱤᱠ ᱜᱮᱭᱟ, ᱛᱚᱵᱮ ᱟᱞᱮ ᱯᱟᱦᱴᱟ ᱥᱮᱫ ᱠᱷᱚᱱ ᱡᱟᱦᱟᱸ ᱞᱮ ᱦᱮᱡ ᱥᱮᱴᱮᱨ ᱮᱱᱟ, ᱟᱞᱮ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱛᱚᱵᱮ ᱡᱚᱦᱟᱨ ᱜᱮ᱾ ᱡᱚᱦᱟᱨ ᱜᱮ, ᱥᱟᱭ ᱥᱟᱭ ᱥᱟᱨᱦᱟᱣ᱾ ᱱᱚᱜᱼᱚ ᱱᱚᱝᱠᱟ ᱛᱟᱵᱚᱱ ᱦᱟᱸᱜ ᱫᱟᱹᱥᱤᱥᱚᱲ ᱟᱹᱛᱩ ᱨᱮ ᱱᱤᱛᱚᱜ ᱫᱚ ᱦᱟᱸᱜ ᱡᱟᱦᱟᱱᱟᱜ ᱞᱟᱜᱽᱬᱮ ᱮᱱᱮᱡ ᱤᱱᱫᱤ ᱯᱟᱛᱟ ᱦᱤᱥᱟᱹᱵ ᱛᱮ ᱛᱟᱦᱮᱸ ᱞᱮᱱᱟ, ᱵᱟᱝᱢᱟ ᱢᱤᱥ ᱤᱱᱫᱤ ᱩᱯᱚᱞᱚᱠᱠᱷᱮ ᱡᱟᱦᱟᱱᱟᱜ ᱠᱚ ᱠᱚᱨᱟᱣ ᱞᱮᱫ ᱛᱟᱦᱮᱸᱱ ᱯᱨᱳᱜᱨᱟᱢ, ᱟᱫᱚ ᱱᱤᱛᱚᱜ ᱫᱚ ᱦᱟᱸᱜ ᱪᱟᱵᱟ ᱜᱚᱫ ᱟᱠᱟᱱᱟ᱾ ᱟᱨ ᱯᱨᱟᱭᱤᱡᱽ ᱮᱢᱚᱜ ᱠᱚᱦᱚᱸ ᱪᱟᱵᱟᱭᱮᱱᱟ ᱱᱤᱛᱚᱜ ᱫᱚ᱾ ᱟᱨ ᱚᱱᱠᱟ ᱛᱟᱵᱚᱱ ᱟᱹᱰᱤ ᱨᱟᱹᱥᱠᱟᱹ ᱵᱩᱡᱷᱟᱹᱣ ᱮᱱᱟ ᱱᱚᱰᱮ ᱡᱷᱟᱹᱞ ᱡᱷᱟᱹᱞ ᱠᱷᱚᱱ ᱯᱮᱲᱟ ᱠᱚ ᱦᱮᱡ ᱥᱮᱴᱮᱨ ᱞᱮᱱ ᱛᱟᱦᱮᱸᱫ, ᱯᱮᱲᱟ ᱠᱩᱲᱤ ᱠᱚ᱾ ᱟᱫᱚ ᱟᱥᱟᱭᱟᱹᱧ ᱛᱟᱵᱚᱱ ᱱᱚᱣᱟ ᱵᱷᱤᱰᱤᱭᱳ ᱯᱮ ᱠᱩᱥᱤᱭᱟᱜᱼᱟ, ᱟᱨ ᱱᱤᱦᱟᱹᱛᱤ ᱠᱚᱢᱮᱱᱴ ᱨᱮ ᱵᱟᱰᱟᱭ ᱦᱚᱪᱚᱧ ᱢᱟ᱾ ᱟᱨ ᱚᱱᱠᱟ ᱜᱮ ᱱᱟᱦᱟᱜ ᱱᱟᱣᱟ ᱱᱟᱣᱟ ᱡᱟᱭᱜᱟ ᱠᱚᱵᱚᱱ ᱪᱟᱞᱟᱜᱼᱟ ᱟᱨ ᱵᱷᱤᱰᱤᱭᱳ ᱠᱚᱵᱚᱱ ᱟᱹᱜᱩᱭᱟ᱾ ᱟᱫᱚ ᱛᱮᱦᱮᱧᱟᱜ ᱵᱷᱤᱰᱤᱭᱳ ᱛᱟᱵᱚᱱ ᱤᱱᱠᱟᱹ ᱜᱮ, ᱟᱨ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱢᱩᱪᱟᱹᱫ ᱨᱮ ᱡᱚᱦᱟᱨ ᱜᱮ᱾